2017-18 ᱥᱟᱞ ᱠᱷᱚᱱᱟᱜ ᱟᱨᱚ ᱥᱟᱹᱨᱤ ᱫᱷᱚᱨᱚᱢ ᱵᱟᱹᱭᱥᱤᱭᱟᱜ ᱠᱟᱹᱢᱤ ᱦᱚᱨᱟ ᱨᱮ ᱛᱚᱸᱜᱮ ᱠᱟᱛᱮ ᱱᱚᱣᱟ ᱟᱨᱚ ᱵᱮᱥᱤ ᱥᱟᱹᱦᱤ ᱡᱩᱦᱤ ᱠᱟᱱᱟ᱾ ᱫᱷᱚᱨᱚᱢ ᱟᱹᱭᱩᱨ ᱥᱩᱛᱩᱜ ᱦᱚᱲ ᱥᱟᱹᱨᱤ ᱫᱷᱚᱨᱚᱢ ᱨᱮᱱᱟᱜ ᱱᱮᱢᱟᱪᱟᱨ ᱛᱟᱞᱟᱛᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱱᱚᱣᱟ ᱥᱟᱱᱟᱢ ᱦᱚᱲ ᱥᱮᱴᱮᱨ ᱠᱟᱛᱮ ᱟᱵᱚ ᱦᱚᱲ ᱦᱚᱯᱚᱱᱟᱜ ᱟᱠᱚᱣᱟᱜ ᱡᱤᱣᱤ ᱞᱟᱹᱜᱤᱫ ᱡᱚᱛᱚ ᱟᱠᱚ ᱛᱷᱩᱢ ᱫᱟᱲᱮ ᱠᱚ ᱠᱚᱭ ᱡᱚᱝ ᱠᱟᱱᱟ ᱢᱟᱨᱟᱝ ᱵᱩᱨᱩ ᱴᱷᱮᱱ᱾ ᱟᱨ ᱟᱞᱮ ᱥᱟᱹᱨᱤ ᱫᱷᱚᱨᱚᱢ ᱠᱳᱰ ᱠᱚᱢᱤᱴᱤ ᱛᱚᱨᱚᱯ ᱠᱷᱚᱱᱟᱜ ᱫᱷᱚᱨᱱᱟ ᱨᱮᱱᱟᱜ ᱠᱟᱹᱢᱤ ᱦᱚᱨᱟ ᱞᱮ ᱥᱟᱵ ᱠᱟᱫᱟᱞᱮ᱾ ᱫᱤᱥᱚᱢ ᱨᱮ ᱡᱟᱦᱟᱸᱭ ᱟᱵᱚ ᱦᱚᱲ ᱦᱚᱯᱚᱱ ᱢᱮᱱᱟᱜ ᱵᱚᱱᱟ, ᱥᱟᱱᱛᱟᱲ ᱡᱟᱹᱛᱤ, ᱟᱵᱚ ᱟᱯᱱᱟᱨᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱛᱟᱵᱚᱱᱟ᱾ ᱟᱯᱱᱟᱨᱟᱜ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱡᱚᱢᱥᱤᱢ ᱵᱤᱱᱛᱤ ᱠᱟᱱᱟ᱾ ᱟᱵᱚ ᱡᱚᱦᱟᱨ ᱜᱚᱸᱥᱟᱭ ᱢᱟᱨᱟᱝ ᱵᱩᱨᱩ, ᱯᱟᱧᱪᱮᱛ ᱵᱩᱨᱩ᱾ ᱛᱚ, ᱱᱚᱜᱼᱚᱭ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱥᱟᱥ ᱨᱮ ᱡᱟᱛᱮ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱚᱞ ᱦᱚᱪᱚ ᱫᱟᱲᱮᱭᱟᱜ, ᱯᱟᱹᱦᱤᱞ ᱫᱚᱠᱚ ᱚᱞ ᱟᱠᱟᱫ ᱜᱮᱭᱟ, ᱠᱳᱰ ᱡᱟᱛᱮ ᱵᱚᱱ ᱧᱟᱢ, ᱚᱱᱟ ᱞᱟᱹᱜᱤᱫ ᱛᱮ ᱟᱵᱚᱣᱟᱜ ᱱᱚᱣᱟ ᱥᱮᱱᱥᱟᱥ ᱨᱮ ᱱᱚᱣᱟ ᱠᱟᱛᱷᱟ ᱫᱚ ᱩᱪᱷᱟᱹᱱ ᱦᱩᱭᱩᱜᱼᱟ᱾ ᱡᱚᱦᱟᱨ ᱜᱚᱸᱥᱟᱭ ᱢᱟᱨᱟᱝ ᱵᱩᱨᱩ ᱟᱨ ᱚᱱᱟ ᱥᱟᱶᱨᱮ ᱯᱟᱧᱪᱮᱛ ᱵᱩᱨᱩ᱾ ᱵᱩᱨᱩᱣᱟᱜ ᱟᱥᱤᱨᱵᱟᱫᱽ ᱛᱮᱜᱮ ᱟᱹᱞᱤᱧ ᱢᱟᱱᱮ ᱢᱮᱲᱦᱮᱫ ᱛᱤ ᱢᱮᱲᱦᱮᱫ ᱡᱟᱸᱜᱟ ᱞᱮᱠᱟ ᱱᱚᱰᱮ ᱞᱤᱧ ᱥᱮᱴᱮᱨ ᱟᱠᱟᱫ ᱞᱤᱧᱟ ᱢᱟᱨᱟᱝ ᱵᱩᱨᱩ᱾ ᱡᱟᱦᱟᱸ ᱫᱚ 17 ᱰᱤᱥᱮᱢᱵᱚᱨ ᱠᱷᱚᱱ ᱫᱟᱨᱟᱭ ᱠᱟᱱᱟ, ᱞᱟᱹᱭ ᱜᱟᱱᱚᱜᱼᱟ ᱫᱤᱞᱞᱤ ᱪᱷᱟᱴᱠᱟ ᱨᱮ ᱠᱷᱟᱡ ᱢᱤᱫ ᱢᱟᱨᱟᱝ ᱠᱟᱹᱢᱤ ᱦᱚᱨᱟ ᱥᱟᱯᱲᱟᱣ ᱠᱟᱱᱟ᱾ ᱚᱠᱟ ᱞᱮᱠᱟ ᱟᱛᱟᱝ ᱫᱟᱨᱟᱢ ᱵᱮᱵᱚᱥᱛᱷᱟ ᱛᱟᱦᱮᱱ ᱠᱟᱱᱟ? ᱦᱮᱸ, ᱟᱹᱞᱤᱧᱟᱜ ᱱᱤᱛ ᱫᱚ ᱱᱟᱭᱠᱮ ᱤᱫᱤ ᱦᱩᱭᱩᱜ ᱠᱟᱱᱟ, ᱡᱟᱦᱟᱸ ᱫᱚ ᱯᱟᱧᱪᱮᱛ ᱵᱩᱨᱩ ᱛᱮ᱾ ᱱᱚᱰᱮ ᱵᱚᱱ ᱧᱮᱞᱮᱫ ᱠᱚᱣᱟ ᱵᱚᱱ ᱥᱟᱹᱨᱤ ᱫᱷᱚᱨᱚᱢ ᱵᱟᱹᱭᱥᱤ, ᱡᱟᱦᱟᱸ ᱵᱚᱸᱜᱟ ᱵᱩᱨᱩ ᱦᱤᱡᱩᱜ ᱥᱩᱨ ᱨᱮ᱾ ᱟᱨᱦᱚᱸ ᱱᱚᱰᱮ ᱟᱭᱢᱟ ᱦᱚᱲ ᱠᱚ ᱦᱮᱡ ᱠᱟᱱᱟ ᱠᱚ᱾ ᱱᱚᱰᱮ ᱠᱷᱚᱱ ᱥᱮᱱᱚᱜ ᱠᱟᱱᱟ ᱱᱟᱭᱠᱮ ᱚᱲᱟᱜ ᱠᱷᱚᱱ ᱯᱟᱧᱪᱮᱛ ᱵᱩᱨᱩ ᱵᱚᱸᱜᱟ ᱵᱩᱨᱩ ᱛᱷᱟᱱ ᱛᱮ᱾ ᱥᱮᱱ ᱦᱩᱭᱩᱜ ᱠᱟᱱᱟ ᱯᱟᱧᱪᱮᱛ ᱵᱩᱨᱩ ᱵᱚᱸᱜᱟ ᱵᱩᱨᱩ᱾ ᱱᱤᱛ ᱫᱚᱵᱚᱱ ᱧᱮᱞᱮᱫ ᱠᱚᱣᱟ ᱡᱟᱦᱟᱸ ᱫᱚ ᱯᱟᱧᱪᱮᱛ ᱵᱩᱨᱩ, ᱢᱟᱨᱟᱝ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ, ᱱᱚᱰᱮ ᱢᱟᱹᱡᱷᱤ ᱵᱟᱵᱟ ᱥᱟᱶᱛᱮ ᱱᱟᱭᱠᱮ ᱵᱟᱵᱟ ᱱᱚᱰᱮ ᱢᱮᱱᱟᱭ ᱛᱟᱵᱚᱱᱟᱭ, ᱟᱨᱦᱚᱸ ᱱᱚᱰᱮ ᱠᱟᱹᱢᱤᱭᱟᱹ ᱠᱚ ᱡᱟᱦᱟᱸ ᱠᱚ ᱢᱮᱱᱟᱜ ᱠᱚ ᱛᱟᱵᱚᱱᱟ, ᱵᱤᱯᱞᱚᱵ ᱢᱟᱱᱰᱤ, ᱟᱨᱦᱚᱸ ᱱᱚᱱᱛᱮ ᱨᱟᱡᱮᱱ ᱜᱚᱢᱠᱮ ᱢᱮᱱᱟᱭ ᱛᱟᱵᱚᱱᱟ, ᱟᱨ ᱱᱚᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱡᱟᱦᱟᱸ ᱫᱚ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱥᱟᱶᱛᱮ ᱟᱭᱢᱟ ᱦᱚᱲ, GS Bharat ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱥᱟᱱᱟᱢ ᱦᱚᱲ ᱜᱮ ᱱᱤᱛ ᱫᱚ ᱱᱟᱭᱠᱮ ᱤᱫᱤ ᱦᱩᱭᱩᱜ ᱠᱟᱱᱟ ᱯᱟᱧᱪᱮᱛ ᱵᱩᱨᱩ ᱛᱮ᱾ ᱟᱨ ᱧᱮᱞᱮᱫ ᱛᱟᱵᱚᱱᱟᱯᱮ ᱱᱚᱰᱮ ᱛᱟᱲᱟᱢ ᱦᱩᱭᱩᱜ ᱠᱟᱱᱟ ᱠᱟᱹᱴᱤᱡ 1 ᱠᱤᱞᱳᱢᱤᱴᱟᱨ ᱵᱷᱤᱛᱤᱨ ᱱᱟᱭᱠᱮ, ᱚᱱᱟ ᱵᱷᱤᱛᱤᱨ ᱨᱮᱜᱮ ᱱᱟᱭᱠᱮ ᱤᱫᱤ ᱦᱩᱭᱩᱜ ᱠᱟᱱᱟ ᱯᱟᱧᱪᱮᱛ ᱵᱩᱨᱩ ᱛᱮ᱾ ᱟᱭᱢᱟ ᱦᱚᱲ ᱠᱚ ᱦᱮᱡ ᱠᱟᱱᱟ, ᱡᱟᱦᱟᱸ ᱫᱚ ᱟᱵᱚ ᱢᱤᱫᱴᱮᱱ ᱴᱷᱟᱶ, ᱢᱤᱫᱴᱮᱱ ᱯᱟᱧᱪᱮᱛ ᱵᱩᱨᱩ, ᱢᱟᱨᱟᱝ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ ᱢᱤᱫᱴᱮᱱ ᱱᱟᱜᱟᱢ ᱢᱤᱫᱴᱮᱱ ᱧᱟᱢ ᱠᱟᱫᱟᱭ, ᱮᱵᱚᱝ ᱱᱤᱭᱟᱹ ᱨᱮ ᱟᱭᱢᱟ ᱦᱚᱲ ᱠᱚ ᱦᱤᱡᱩᱜ ᱠᱟᱱᱟ ᱠᱚ᱾ ᱱᱚᱰᱮ ᱵᱚᱱ ᱫᱤᱥᱟᱹᱭ ᱠᱟᱱᱟ ᱡᱟᱦᱟᱸᱭ ᱫᱚ ᱜᱟᱞᱩ ᱵᱷᱟᱭ, ᱟᱨ ᱦᱟᱱᱛᱮ ᱢᱮᱱᱟᱭ ᱥᱟᱜᱩᱨ, ᱮᱠᱫᱚᱢ ᱵᱚᱸᱜᱟ ᱥᱟᱯᱟᱵ ᱠᱤᱱ ᱫᱤᱯᱤᱞ ᱠᱟᱫᱟ, ᱮᱠᱫᱚᱢ ᱟᱹᱰᱤ, ᱱᱚᱛᱮ ᱢᱮᱱᱟᱜ, ᱱᱚᱛᱮ ᱴᱟᱢᱟᱠ ᱨᱩ ᱫᱚ ᱥᱟᱱᱟᱢ, ᱢᱟᱱᱮ ᱟᱹᱰᱤ ᱢᱟᱨᱟᱝ ᱠᱟᱹᱢᱤ ᱠᱟᱫᱟᱭ, ᱮᱠᱫᱚᱢ ᱡᱟᱦᱟᱸ ᱥᱟᱯᱟᱵ ᱰᱨᱮᱥ ᱦᱚᱸᱵᱚᱱ ᱧᱮᱞᱮᱫ ᱛᱟᱭᱟ ᱜᱟᱹᱞᱩᱣᱟᱜ, ᱮᱠᱫᱚᱢ ᱯᱨᱚᱯᱟᱨ, ᱮᱠᱫᱚᱢ ᱦᱮᱵᱤ, ᱮᱠᱫᱚᱢ ᱵᱚᱱ ᱫᱤᱥᱟᱹᱭ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱨᱦᱚᱸ ᱱᱚᱰᱮ ᱡᱟᱦᱟᱸᱭ ᱢᱮᱱᱟᱭ ᱛᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱤ ᱡᱚᱜᱚ ᱯᱟᱨᱜᱟᱱᱟ ᱫᱤᱥᱚᱢ ᱡᱚᱜᱚ ᱯᱟᱨᱜᱟᱱᱟ ᱡᱟᱦᱟᱸ ᱫᱚ ᱥᱩᱠᱪᱟᱸᱫ ᱥᱚᱨᱮᱱ ᱜᱚᱢᱠᱮ, ᱟᱨ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱡᱟᱦᱟᱸ ᱫᱚ ᱩᱫᱩᱜ ᱫᱤᱥᱩᱣᱟᱹ ᱨᱮ ᱯᱳᱭᱞᱳ ᱠᱷᱚᱱ ᱜᱮ ᱢᱮᱱᱟᱜ ᱠᱚᱣᱟ᱾ ᱱᱤᱛᱚᱜ ᱟᱭᱢᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱨᱮᱱ ᱥᱟᱯᱟᱵ ᱛᱤ ᱠᱚ ᱱᱚᱰᱮ ᱠᱚ ᱥᱮᱴᱮᱨ ᱠᱟᱱᱟ ᱠᱚ, ᱡᱟᱦᱟᱸ ᱫᱚ ᱯᱨᱚᱛᱤ ᱥᱮᱨᱢᱟ ᱞᱮᱠᱟᱜᱮ ᱱᱮᱥ ᱦᱚᱸ ᱥᱚᱦᱨᱟᱭ ᱠᱩᱱᱟᱹᱢᱤ ᱨᱮ ᱥᱮᱴᱮᱨ ᱢᱮᱱᱟᱜ ᱠᱚ ᱛᱟᱵᱚᱱᱟ, ᱡᱟᱦᱟᱸ ᱫᱚᱠᱚ ᱠᱟᱹᱢᱤ ᱠᱚ ᱩᱫᱩᱜ ᱟᱹᱜᱩᱭ ᱛᱟᱵᱚᱱᱟ ᱟᱨᱚ ᱫᱮᱥ ᱫᱤᱥᱚᱢ ᱨᱮ ᱥᱟᱹᱨᱤ ᱫᱷᱚᱨᱚᱢ ᱚᱥᱟᱨ ᱯᱟᱥᱱᱟᱣ ᱥᱮ ᱥᱟᱹᱨᱤ ᱫᱷᱚᱨᱚᱢ ᱚᱠᱟ ᱞᱮᱠᱟ ᱱᱟᱹᱭ ᱱᱮᱢᱟᱪᱟᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱛᱟᱞᱟᱛᱮ ᱢᱤᱫ ᱨᱮᱱᱟᱜ ᱠᱟᱹᱢᱤ ᱦᱚᱨᱟ ᱥᱟᱯᱲᱟᱜ ᱠᱟᱱᱟ᱾ ᱯᱟᱧᱪᱮᱛ ᱵᱩᱨᱩ ᱫᱚ ᱚᱱᱟ ᱢᱤᱫᱴᱮᱱ ᱴᱷᱟᱶ ᱠᱟᱱᱟ, ᱡᱟᱦᱟᱸ ᱫᱚ ᱢᱟᱨᱟᱝ ᱵᱩᱨᱩ ᱥᱟᱹᱨᱤ ᱫᱷᱚᱨᱚᱢ ᱤᱫᱤ ᱠᱟᱛᱮ ᱜᱮ ᱥᱟᱹᱨᱤ ᱫᱷᱚᱨᱚᱢ ᱱᱮᱢᱟᱪᱟᱨ ᱠᱟᱛᱷᱟ ᱜᱟᱞᱚᱪᱚᱜᱼᱟ ᱥᱮ ᱥᱟᱹᱨᱤ ᱫᱷᱚᱨᱚᱢ ᱵᱚᱸᱜᱟ ᱵᱩᱨᱩ ᱟᱨᱠᱤᱜᱼᱟ᱾ ᱱᱚᱰᱮ ᱫᱚ ᱡᱟᱦᱟᱸ ᱵᱚᱱ ᱫᱤᱥᱟᱹᱭᱮᱫ ᱠᱚᱣᱟ ᱥᱩᱠᱪᱟᱸᱫ ᱥᱚᱨᱮᱱ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱚᱜᱚ ᱫᱤᱥᱚᱢ ᱯᱟᱨᱜᱟᱱᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸᱭᱟᱜ ᱩᱫᱩᱜ ᱫᱤᱥᱟᱹ ᱛᱮ ᱱᱤᱛ ᱫᱚ ᱯᱟᱧᱪᱮᱛ ᱵᱩᱨᱩ ᱨᱮ 8 ᱥᱮᱨᱢᱟ ᱴᱷᱟᱶ ᱨᱮ ᱪᱟᱞᱟᱜ ᱠᱟᱱᱟ ᱱᱤᱛ ᱫᱚ ᱵᱚᱸᱜᱟ ᱵᱩᱨᱩ᱾ 8 ᱵᱚᱪᱷᱚᱨ ᱞᱮᱵᱮᱫ ᱠᱟᱫᱟᱭ᱾ ᱟᱨ ᱟᱭᱢᱟ ᱦᱚᱲ ᱥᱮ ᱱᱚᱰᱮᱱᱟᱜ ᱟᱹᱰᱤ ᱠᱤᱪᱷᱩ ᱯᱚᱨᱤᱵᱚᱨᱛᱚᱱ ᱠᱟᱱᱟ᱾ ᱟᱨ ᱞᱟᱦᱟᱨᱮ ᱱᱚᱝᱠᱟ ᱵᱟᱝ ᱛᱟᱦᱮᱸ ᱠᱟᱱᱟ᱾ ᱟᱨᱚ ᱦᱩᱭᱱᱟ ᱱᱤᱭᱟᱹ ᱫᱚ ᱱᱟᱭᱠᱮ ᱨᱟᱪᱟ ᱠᱷᱚᱱ, ᱟᱨ ᱡᱟᱦᱟᱸ ᱫᱚ ᱢᱮᱛᱟᱜ ᱠᱟᱱᱟ ᱵᱚᱱ ᱯᱟᱧᱪᱮᱛ ᱵᱩᱨᱩ ᱵᱚᱸᱜᱟ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ ᱴᱷᱟᱶ ᱨᱮ, ᱢᱟᱨᱟᱝ ᱵᱩᱨᱩ ᱛᱷᱟᱱ ᱨᱮ, ᱯᱟᱧᱪᱮᱛ ᱵᱩᱨᱩ ᱴᱷᱟᱶ ᱨᱮ ᱱᱚᱰᱮ ᱵᱚᱱ ᱥᱮᱴᱮᱨ ᱠᱟᱱᱟ᱾ ᱱᱤᱛᱚᱝ ᱫᱚ ᱥᱮᱴᱮᱨ ᱦᱮᱡ ᱠᱟᱱᱟ ᱠᱚ, ᱡᱟᱦᱟᱸ ᱵᱚᱱ ᱫᱤᱥᱟᱹᱭᱮᱫ ᱠᱚ ᱱᱚᱰᱮ ᱜᱩᱨᱩ ᱵᱟᱵᱟ ᱥᱚᱢᱟᱭ ᱠᱤᱥᱠᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱡᱚᱜᱚ ᱯᱟᱨᱜᱟᱱᱟ ᱥᱚᱝᱥᱟᱨ ᱥᱚᱨᱮᱱ, GS, ᱥᱟᱹᱨᱤ ᱫᱷᱚᱨᱚᱢ GS Gopal ᱦᱟᱸᱥᱫᱟ, ᱟᱨᱦᱚᱸ ᱚᱸᱰᱮ ᱟᱭᱢᱟ ᱦᱚᱲ ᱠᱚ ᱦᱮᱡ ᱠᱟᱱᱟ ᱠᱚ᱾ ᱯᱟᱧᱪᱮᱛ ᱵᱩᱨᱩ ᱵᱚᱞᱚ ᱜᱚᱫᱚᱜ ᱜᱮᱴ ᱨᱮ ᱱᱚᱜᱼᱚᱭ ᱟᱛᱟᱝ ᱫᱟᱨᱟᱢ ᱛᱟᱲᱟᱢ ᱛᱮ ᱠᱟᱹᱢᱤ ᱨᱮ ᱞᱟᱦᱟᱜ ᱠᱟᱱᱟ᱾ ᱥᱟᱱᱛᱟᱲ ᱠᱚᱣᱟᱜ ᱨᱤᱛᱤ ᱨᱮᱣᱟᱡᱽ ᱛᱟᱞᱟᱛᱮ, ᱮᱱᱮᱡ ᱥᱮᱨᱮᱧ ᱛᱟᱞᱟᱛᱮ ᱟᱛᱟᱝ ᱫᱟᱨᱟᱢ ᱥᱮ ᱰᱟᱦᱟᱨ ᱨᱩ ᱛᱟᱞᱟᱛᱮ ᱵᱚᱸᱜᱟ ᱵᱩᱨᱩ, ᱯᱟᱧᱪᱮᱛ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ ᱪᱟᱞᱟᱜ ᱠᱟᱱᱟ ᱠᱚ᱾ ᱚ, ᱞᱟᱜᱟ ᱛᱟᱨᱟᱭ ᱫᱮᱵᱮ᱾ ᱫᱤᱠᱩ ᱠᱟᱱᱟᱭ᱾ ᱟᱪᱪᱷᱟ᱾ ᱦᱮᱸ? ᱫᱤᱠᱩ ᱠᱟᱱ ᱪᱮ ᱦᱚᱲ ᱠᱟᱱ ᱞᱟᱜᱟᱭᱟᱠᱚ ᱠᱷᱟᱡ ᱱᱚᱛᱮ ᱠᱚ ᱚᱸᱰᱮ ᱠᱷᱟᱱ᱾ ᱟᱨ ᱧᱮᱞ ᱫᱟᱵᱮ ᱥᱮᱛᱟᱜ ᱠᱷᱚᱱ ᱜᱮ ᱱᱚᱰᱮ ᱠᱚ ᱞᱟᱭᱤᱱ ᱨᱮᱠᱚ ᱛᱤᱸᱜᱩ ᱟᱠᱟᱱ ᱛᱟᱵᱚᱱᱟ᱾ ᱟᱭᱢᱟ ᱟᱭᱳ ᱦᱚᱲ ᱠᱚ ᱱᱚᱰᱮ ᱛᱤᱨᱞᱟᱹ ᱠᱚ ᱛᱤᱸᱜᱩ ᱟᱠᱟᱱ ᱛᱟᱵᱚᱱᱟ ᱵᱚᱸᱜᱟ ᱮᱢ ᱞᱟᱹᱜᱤᱫ᱾ ᱵᱟᱵᱟ ᱦᱚᱲᱟᱜ ᱞᱟᱭᱤᱱ ᱫᱚ ᱮᱠᱷᱚᱱᱳ ᱵᱟᱝ ᱫᱤᱥᱟᱹᱜ ᱠᱟᱱᱟ᱾ ᱱᱤᱛ ᱫᱚ ᱡᱟᱦᱟᱸ ᱵᱚᱱ ᱫᱤᱥᱟᱹᱭᱮᱫᱟ, ᱱᱤᱛ ᱫᱚ ᱛᱤᱨᱞᱟᱹ ᱠᱚᱣᱟᱜ ᱮᱠᱫᱚᱢ ᱟᱹᱰᱤ ᱢᱟᱨᱟᱝ ᱞᱟᱭᱤᱱ᱾ ᱥᱮᱛᱟᱜ ᱠᱷᱚᱱ ᱱᱟᱭᱠᱮ ᱱᱤᱛᱚᱝ ᱥᱮᱴᱮᱨ ᱦᱩᱭᱱᱟ᱾ ᱦᱟᱸᱰᱮ ᱢᱚᱴᱟᱢᱩᱴᱤ 1 ᱠᱤᱞᱳᱢᱤᱴᱟᱨ ᱵᱷᱤᱛᱤᱨ ᱠᱷᱚᱱ ᱛᱟᱲᱟᱢ ᱟᱹᱜᱩ ᱠᱟᱛᱮ ᱱᱤᱛᱚᱝ ᱵᱚᱱ ᱧᱮᱞᱮᱫ ᱠᱚᱣᱟ ᱵᱚᱱ, ᱟᱭᱢᱟ ᱥᱟᱺᱜᱤᱧ ᱠᱷᱚᱱ ᱠᱚ ᱦᱮᱡ ᱟᱠᱟᱱᱟ ᱠᱚ, ᱟᱹᱰᱤ ᱠᱷᱚᱱ ᱠᱚ, ᱥᱮᱛᱟᱜ ᱠᱷᱚᱱ ᱠᱚ ᱞᱟᱭᱤᱱ ᱨᱮᱠᱚ ᱛᱤᱸᱜᱩ ᱟᱠᱟᱱᱟ᱾ ᱱᱩᱠᱩ ᱥᱟᱞᱟᱜ ᱵᱚᱱ ᱨᱚᱯᱚᱲᱟ ᱠᱷᱟᱡ ᱯᱚᱨᱮ ᱠᱷᱟᱡ᱾ ᱟᱞᱮ ᱦᱚᱸ ᱱᱚᱰᱮ ᱱᱚᱜᱼᱚᱭ ᱤᱱᱟᱨ ᱥᱟᱹᱜᱩᱱ ᱛᱮ᱾ ᱤᱧ ᱦᱚᱸ ᱠᱟᱹᱴᱤᱡ ᱩᱫᱩᱜ ᱟᱹᱧ ᱢᱮ᱾ ᱤᱧᱟᱹᱜ ᱢᱤᱢᱤ ᱢᱟᱱᱤᱠ ᱠᱟᱠᱟ᱾ ᱱᱚᱰᱮ ᱞᱤᱧ ᱟᱜᱮ ᱞᱤᱧ ᱵᱚᱸᱜᱟ ᱮᱢ ᱠᱟᱛᱮ ᱱᱚᱰᱮ ᱠᱷᱚᱱᱟᱜ ᱵᱟᱭᱤᱴ ᱦᱟᱛᱟᱣ ᱦᱩᱭᱩᱜᱼᱟ, ᱡᱟᱦᱟᱸᱭ ᱠᱚ ᱦᱮᱡ ᱠᱟᱱᱟ ᱥᱟᱺᱜᱤᱧ ᱠᱷᱚᱡ᱾ ᱢᱟᱨᱟᱝ ᱵᱩᱨᱩ, ᱯᱟᱧᱪᱮᱛ ᱵᱩᱨᱩ, ᱢᱟᱨᱟᱝ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ ᱨᱮ ᱱᱚᱰᱮ ᱠᱚ ᱦᱮᱡ ᱠᱟᱱᱟ ᱟᱭᱢᱟ᱾ ᱯᱚᱨᱮ ᱵᱚᱱ ᱨᱚᱯᱚᱲᱟ ᱱᱩᱠᱩ ᱥᱟᱶ ᱪᱮᱫ ᱵᱷᱟᱵᱽᱛᱮ ᱟᱨ ᱪᱮᱫᱟᱜ ᱱᱚᱰᱮ ᱫᱚᱨᱠᱟᱨ ᱛᱟᱵᱚᱱ ᱱᱚᱰᱮ ᱦᱮᱡ ᱠᱟᱛᱮ ᱵᱚᱸᱜᱟ ᱵᱩᱨᱩ᱾ ᱟᱭᱢᱟ ᱦᱚᱲ ᱠᱚ, ᱟᱭᱳ ᱦᱚᱲ ᱠᱚ ᱱᱚᱰᱮ ᱛᱤᱨᱞᱟᱹ ᱠᱚ ᱟᱭᱢᱟ ᱠᱚ ᱛᱤᱸᱜᱩ ᱟᱠᱟᱱ ᱛᱟᱵᱚᱱᱟ᱾ ᱮᱠᱫᱚᱢ ᱦᱟᱱᱟ ᱫᱤᱥᱟᱹᱜ ᱠᱟᱱᱟ ᱵᱚᱸᱜᱟ ᱵᱩᱨᱩ, ᱢᱟᱨᱟᱝ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ ᱴᱷᱟᱶ ᱨᱮ᱾ ᱟᱨ ᱱᱩᱠᱩᱣᱟᱜ ᱵᱟᱭᱤᱴ ᱯᱚᱨᱮ ᱛᱤᱧ ᱦᱟᱛᱟᱣ ᱫᱟ ᱠᱷᱟᱡ᱾ ᱪᱚᱞᱚ ᱥᱟᱹᱜᱩᱱ ᱚᱱᱛᱮ ᱞᱟᱝ ᱥᱮᱱ ᱞᱮᱜᱮ᱾ ᱟᱨ ᱱᱚᱰᱮ ᱫᱤᱥᱟᱹᱜ ᱠᱟᱱᱟ ᱱᱚᱜᱼᱚᱭ, ᱱᱚᱰᱮ ᱫᱚ ᱦᱩᱭᱩᱜ ᱠᱟᱱᱟ ᱯᱟᱧᱪᱮᱛ ᱵᱩᱨᱩ, ᱢᱟᱨᱟᱝ ᱵᱩᱨᱩ ᱛᱷᱟᱱ, ᱥᱟᱹᱨᱤ ᱫᱷᱚᱨᱚᱢ ᱵᱚᱸᱜᱟ ᱵᱩᱨᱩ, ᱵᱚᱸᱜᱟ ᱵᱩᱨᱩ ᱚᱱᱩᱰᱷᱟᱹᱣ ᱨᱮ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ 2018 ᱠᱷᱚᱡ ᱮᱛᱚᱦᱚᱵ ᱞᱮᱱᱟ, ᱡᱟᱦᱟᱸ ᱫᱚ ᱱᱟᱭᱠᱮ ᱵᱤᱴᱴᱩ ᱢᱩᱨᱢᱩ ᱟᱨ ᱥᱟᱯᱲᱟᱣ ᱨᱮ ᱠᱟᱞᱤᱯᱚᱫᱚ, ᱥᱟᱶᱛᱮ ᱠᱟᱞᱤᱯᱚᱫᱚ ᱦᱟᱸᱥᱫᱟ, ᱥᱩᱱᱤᱞ ᱢᱩᱨᱢᱩ ᱥᱚᱦᱤᱛ ᱨᱮ ᱥᱟᱹᱦᱤ ᱡᱩᱨᱤ ᱨᱮ ᱢᱟᱨᱟᱝ ᱵᱩᱨᱩ, ᱯᱟᱧᱪᱮᱛ ᱵᱩᱨᱩ ᱢᱟᱨᱟᱝ ᱵᱩᱨᱩ ᱛᱷᱟᱱ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱟᱨ ᱵᱷᱟᱨᱚᱛ ᱡᱟᱠᱟᱛ ᱟᱹᱭᱩᱨ ᱥᱩᱛᱩᱜ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱱᱤᱛ ᱦᱚᱸ ᱢᱮᱱᱟᱜ ᱠᱚ ᱛᱟᱵᱚᱱᱟ᱾ ᱪᱚᱞᱚ ᱠᱷᱟᱡ ᱪᱮᱛᱟᱱ ᱥᱮᱫ ᱵᱚᱱ ᱨᱟᱠᱟᱵ, ᱡᱟᱦᱟᱸ ᱵᱚᱱ ᱫᱤᱥᱟᱹᱭᱮᱫ ᱠᱚᱣᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱹᱦᱤ᱾ ᱛᱮᱦᱮᱧ ᱫᱚ ᱦᱮᱡ ᱦᱩᱭ ᱠᱟᱱᱟ, ᱟᱵᱚ ᱥᱟᱱᱟᱢ ᱦᱚᱲ ᱜᱮᱵᱚᱱ ᱵᱟᱰᱟᱭᱟ, ᱫᱮᱥ ᱫᱤᱥᱚᱢ ᱦᱚᱲ ᱥᱟᱱᱟᱢ ᱦᱚᱲ ᱜᱮᱠᱚ ᱱᱤᱛ ᱫᱚ ᱵᱟᱰᱟᱭ ᱠᱟᱜ ᱛᱟᱵᱚᱱᱟ ᱠᱚ, ᱡᱟᱦᱟᱸ ᱫᱚ ᱟᱵᱚ ᱵᱚᱱ ᱢᱮᱛᱟᱜ ᱠᱟᱱᱟ ᱯᱟᱧᱪᱮᱛ ᱵᱩᱨᱩ, ᱯᱩᱨᱩᱞᱤᱭᱟᱹ ᱡᱮᱞᱟ ᱨᱮᱱᱟᱜ ᱡᱟᱦᱟᱸ ᱫᱚ ᱯᱟᱧᱪᱮᱛ ᱵᱩᱨᱩ, ᱢᱟᱨᱟᱝ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ᱾ ᱟᱨ ᱱᱚᱰᱮ ᱦᱩᱭᱩᱜ ᱠᱟᱱ ᱛᱟᱵᱚᱱᱟ ᱡᱟᱦᱟᱸ ᱫᱚ ᱥᱚᱦᱨᱟᱭ ᱠᱩᱱᱟᱹᱢᱤ ᱨᱮᱱ ᱯᱨᱚᱛᱤ ᱥᱮᱨᱢᱟ ᱞᱮᱠᱟ ᱱᱮᱥ ᱦᱚᱸ ᱱᱤᱭᱟᱹ ᱫᱷᱟᱣ ᱫᱚ ᱡᱟᱹᱱᱤᱡ ᱠᱷᱟᱱ ᱛᱤᱱᱟᱹᱜ ᱥᱮᱨᱢᱟᱭ ᱞᱮᱵᱮᱫ ᱠᱟᱫᱟ ᱚᱱᱟ ᱥᱟᱶ ᱛᱮᱜᱮ᱾ ᱟᱨ ᱡᱟᱦᱟᱸ ᱱᱤᱭᱟᱹ ᱤᱫᱤ ᱠᱟᱛᱮ ᱵᱚᱱ ᱠᱩᱞᱤ ᱨᱚᱯᱚᱲᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱤᱫᱤ ᱠᱟᱛᱮ ᱱᱤᱭᱟᱹ ᱢᱤᱫ ᱵᱟᱨ ᱠᱟᱛᱷᱟᱧ ᱠᱩᱞᱤᱭᱟ᱾ ᱯᱳᱭᱞᱳ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱯᱟᱧᱪᱮᱛ ᱵᱩᱨᱩ᱾ ᱛᱮᱦᱮᱧ ᱡᱟᱦᱟᱸ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱥᱟᱹᱨᱤ ᱫᱷᱚᱨᱚᱢ ᱵᱚᱸᱜᱟ ᱵᱩᱨᱩ ᱦᱩᱭᱩᱜ ᱠᱟᱱᱟ, ᱱᱤᱭᱟᱹ ᱤᱫᱤ ᱠᱟᱛᱮ ᱡᱩᱫᱤ ᱠᱷᱟᱴᱚ ᱛᱮ ᱪᱮᱫ ᱡᱟᱦᱟᱱᱟᱜ ᱮᱢ ᱞᱟᱹᱭ ᱛᱟᱵᱚᱱ ᱠᱷᱟᱱ᱾ ᱦᱮᱸ, ᱱᱚᱣᱟ ᱫᱚ ᱚᱱᱟ ᱟᱵᱚ ᱯᱟᱧᱪᱮᱛ ᱵᱩᱨᱩ ᱟᱹᱰᱤ ᱥᱮᱫᱟᱭ ᱠᱷᱚᱱ ᱜᱮ ᱱᱚᱰᱮ ᱢᱮᱱᱟᱜᱼᱟ᱾ ᱟᱨ ᱱᱚᱣᱟ ᱮᱞᱟᱠᱟ ᱨᱮᱱ ᱡᱚᱛᱚ ᱦᱚᱲ ᱟᱛᱮᱫ ᱯᱟᱧᱪᱮᱛ ᱵᱩᱨᱩ ᱨᱮ ᱢᱟᱨᱟᱝ ᱵᱩᱨᱩᱣᱟᱜ ᱵᱚᱸᱜᱟ ᱵᱩᱨᱩ ᱛᱟᱦᱮᱸ ᱠᱟᱱ ᱜᱮᱭᱟ, ᱩᱱᱟᱹᱜ ᱫᱚ ᱵᱷᱟᱹᱨᱤ ᱵᱚᱨᱚᱱ ᱵᱟᱝ ᱛᱟᱦᱮᱸ ᱠᱟᱱᱟ᱾ ᱢᱮᱱᱠᱷᱟᱱ ᱱᱚᱜᱼᱚᱭ ᱛᱤᱱᱟᱹᱜ ᱫᱤᱱ ᱜᱟᱱ ᱱᱚᱣᱟ ᱫᱚ 2017-18 ᱥᱟᱞ ᱠᱷᱚᱱᱟᱜ, 2017-18 ᱥᱟᱞ ᱠᱷᱚᱱᱟᱜ ᱟᱨᱚ ᱥᱟᱹᱨᱤ ᱫᱷᱚᱨᱚᱢ ᱵᱟᱹᱭᱥᱤᱭᱟᱜ ᱠᱟᱹᱢᱤ ᱦᱚᱨᱟ ᱨᱮ ᱛᱚᱸᱜᱮ ᱠᱟᱛᱮᱫ ᱱᱚᱣᱟ ᱟᱨᱚ ᱵᱮᱥᱤ ᱥᱟᱹᱦᱤ ᱡᱩᱦᱤ ᱠᱟᱱᱟ᱾ ᱱᱚᱣᱟ ᱫᱚ ᱥᱟᱱᱟᱢ ᱫᱮᱥ ᱫᱤᱥᱚᱢ ᱨᱮᱱ ᱦᱚᱲ, ᱥᱟᱹᱨᱤ ᱫᱷᱚᱨᱚᱢ ᱟᱹᱭᱩᱨ ᱥᱩᱛᱩᱜ ᱦᱚᱲ, ᱥᱟᱹᱨᱤ ᱫᱷᱚᱨᱚᱢ ᱨᱮᱱᱟᱜ ᱱᱮᱢᱟᱪᱟᱨ ᱛᱟᱞᱟᱛᱮ ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱱᱚᱣᱟ ᱵᱚᱸᱜᱟ ᱵᱩᱨᱩ ᱨᱮ ᱥᱟᱱᱟᱢ ᱦᱚᱲ ᱥᱮᱴᱮᱨ ᱠᱟᱛᱮ ᱟᱵᱚ ᱦᱚᱲ ᱦᱚᱯᱚᱱᱟᱜ ᱟᱠᱚᱣᱟᱜ ᱡᱤᱣᱤ ᱞᱟᱹᱜᱤᱫ ᱡᱚᱛᱚ ᱟᱠᱚ ᱛᱷᱩᱢ ᱫᱟᱲᱮ ᱠᱚ ᱠᱚᱭ ᱡᱚᱝ ᱠᱟᱱᱟ ᱢᱟᱨᱟᱝ ᱵᱩᱨᱩ ᱴᱷᱮᱱ ᱟᱨ ᱱᱚᱣᱟ ᱯᱟᱧᱪᱮᱛ ᱵᱩᱨᱩ ᱴᱷᱮᱱ᱾ ᱠᱟᱛᱷᱟ ᱦᱩᱭᱩᱜ ᱠᱟᱱᱟ, ᱟᱵᱚ ᱢᱟᱨᱟᱝ ᱵᱩᱨᱩᱣᱟᱜ ᱛᱷᱟᱱ ᱫᱚ ᱜᱚᱴᱟ ᱫᱤᱥᱚᱢ ᱨᱮᱫᱚ ᱵᱟᱹᱱᱩᱜᱼᱟ᱾ ᱱᱚᱣᱟ ᱱᱚᱰᱮᱱᱟᱜ ᱢᱤᱫᱴᱟᱝ ᱢᱮᱱᱟᱜᱼᱟ᱾ ᱟᱵᱚ ᱡᱟᱦᱟᱸ ᱨᱮ ᱟᱹᱛᱩ ᱨᱮ ᱡᱟᱦᱮᱨ ᱛᱷᱟᱱ ᱢᱮᱱᱟᱜᱼᱟ, ᱚᱸᱰᱮ ᱦᱚᱭᱛᱳ ᱡᱟᱦᱮᱨ ᱮᱨᱟᱭ ᱢᱟᱨᱛᱮ ᱠᱟᱱᱟ, ᱢᱮᱱᱠᱷᱟᱱ ᱢᱟᱨᱟᱝ ᱵᱩᱨᱩᱣᱟᱜ ᱱᱤᱡᱚᱥᱥᱚ ᱮᱥᱠᱟᱨᱟᱜ ᱛᱷᱟᱱ ᱫᱚ ᱱᱩᱭ ᱯᱟᱧᱪᱮᱛ ᱵᱩᱨᱩ ᱞᱮᱥᱟᱲᱦᱮᱫ ᱛᱮ ᱢᱟᱨᱟᱝ ᱵᱩᱨᱩ ᱢᱮᱱᱟᱭᱟ᱾ ᱯᱟᱧᱪᱮᱛ ᱵᱩᱨᱩᱣᱟᱜ ᱵᱚᱸᱜᱟ ᱵᱩᱨᱩ ᱨᱮ ᱩᱱ ᱨᱮᱜᱮ ᱥᱟᱹᱦᱤ ᱦᱤᱡᱩᱜᱼᱟᱭ, ᱡᱚᱠᱷᱚᱱ ᱢᱟᱨᱟᱝ ᱵᱩᱨᱩ ᱯᱳᱭᱞᱳᱭ ᱟᱛᱟᱝᱟ᱾ ᱛᱚ ᱚᱱᱟᱛᱮ ᱱᱚᱰᱮ ᱫᱚ ᱜᱩᱲ ᱛᱟᱵᱮᱱ, ᱛᱚᱣᱟ ᱛᱟᱵᱮᱱ ᱛᱮᱜᱮ ᱵᱚᱸᱜᱟ ᱵᱩᱨᱩ ᱦᱩᱭᱩᱜ ᱠᱟᱱᱟ᱾ ᱪᱤᱱᱤ ᱞᱟᱹᱰᱩ, ᱢᱤᱴᱷᱟᱹᱭ ᱞᱟᱹᱰᱩ ᱠᱚ ᱵᱚᱸᱜᱟ ᱵᱩᱨᱩᱜ ᱠᱟᱱᱟ, ᱡᱚ ᱵᱤᱞᱤ ᱠᱚ ᱵᱚᱸᱜᱟ ᱵᱩᱨᱩᱜ ᱠᱟᱱᱟ, ᱡᱟᱦᱟᱸ ᱟᱵᱚ ᱵᱚᱱ ᱡᱚᱢᱟ ᱫᱤᱱᱟᱹᱢ ᱜᱮ᱾ ᱛᱚ ᱚᱱᱟ ᱞᱮᱠᱟᱛᱮ ᱱᱚᱰᱮ ᱥᱟᱹᱨᱤ ᱫᱷᱚᱨᱚᱢ ᱨᱮᱱᱟᱜ ᱱᱮᱢᱟᱪᱟᱨ ᱛᱮ ᱱᱚᱣᱟ ᱠᱟᱹᱢᱤ ᱦᱚᱨᱟ ᱦᱩᱭᱩᱜ ᱠᱟᱱᱟ᱾ ᱱᱚᱜᱼᱚ ᱱᱟᱛᱮ ᱢᱟᱨᱟᱝ ᱱᱚᱣᱟ ᱯᱟᱧᱪᱮᱛ ᱵᱩᱨᱩ ᱨᱮᱱᱟᱜ ᱚᱱᱟ ᱵᱷᱟᱹᱨᱤ ᱵᱷᱩᱨᱩᱢ ᱨᱮᱱᱟᱜ ᱠᱟᱛᱷᱟ ᱠᱟᱱᱟ, ᱱᱚᱜᱼᱚ ᱱᱚᱣᱟ ᱠᱟᱛᱷᱟ᱾ ᱮᱠᱫᱚᱢ᱾ ᱟᱨᱦᱚᱸ ᱫᱟᱨᱟᱭ ᱠᱟᱱᱟ ᱡᱟᱦᱟᱸ ᱫᱚ ᱟᱵᱚ ᱱᱤᱭᱟᱹ ᱥᱮᱱᱥᱟᱥ ᱡᱟᱹᱱᱤᱡ ᱠᱷᱟᱱ ᱫᱤᱞᱞᱤ ᱨᱮ ᱢᱤᱫ ᱢᱟᱨᱟᱝ ᱡᱚᱱᱛᱚᱨ ᱢᱚᱱᱛᱚᱨ ᱨᱮ ᱢᱤᱫ ᱢᱟᱨᱟᱝ ᱠᱟᱹᱢᱤ ᱦᱚᱨᱟ ᱥᱟᱯᱲᱟᱣ ᱠᱟᱱᱟ, ᱚᱱᱟ ᱤᱫᱤ ᱠᱟᱛᱮ ᱠᱟᱹᱴᱤᱡ ᱠᱷᱟᱴᱚ ᱛᱮᱢ ᱢᱮᱱ ᱠᱷᱟᱱ᱾ ᱦᱮᱸ, ᱠᱟᱛᱷᱟ ᱦᱩᱭᱩᱜ ᱠᱟᱱᱟ, ᱟᱵᱚ ᱱᱚᱣᱟ ᱯᱚᱥᱪᱤᱢ ᱵᱟᱝᱞᱟ ᱪᱮᱛᱟᱱ ᱵᱷᱟᱨᱚᱛ ᱵᱚᱨᱥᱚ ᱨᱮ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱵᱮᱱᱟᱣ ᱠᱟᱱᱟ᱾ ᱱᱚᱣᱟ ᱵᱷᱟᱨᱚᱛ ᱵᱚᱨᱥᱚ ᱵᱮᱜᱚᱨ ᱦᱚᱸ ᱟᱨᱚ, ᱚᱱᱟ ᱯᱚᱥᱪᱤᱢ ᱵᱚᱝᱜᱚ ᱵᱮᱜᱚᱨ ᱟᱨᱚ ᱮᱴᱟᱜ ᱮᱴᱟᱜ ᱡᱟᱦᱟᱸ ᱨᱟᱡᱽᱡᱚ ᱠᱚ, ᱯᱚᱱᱚᱛ ᱠᱚ ᱢᱮᱱᱟᱜ ᱠᱚᱣᱟ, ᱱᱩᱠᱩ ᱱᱚᱣᱟ ᱨᱮᱠᱚ ᱡᱳᱜᱽ ᱠᱟᱫᱟ ᱠᱚ᱾ ᱛᱟᱦᱚᱞᱮ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱠᱟᱛᱮ ᱱᱚᱣᱟ ᱦᱤᱡᱩᱜ ᱠᱟᱱ ᱱᱚᱣᱟ 17 ᱰᱤᱥᱮᱢᱵᱚᱨ 2025 ᱨᱮᱱᱟᱜ ᱱᱚᱣᱟ ᱤᱭᱟᱹ ᱨᱮᱱᱟᱜ, ᱱᱚᱣᱟ ᱯᱟᱨᱞᱟᱢᱮᱱᱴ ᱚᱫᱷᱤᱵᱮᱥᱚᱱ ᱪᱚᱞᱟᱠᱟᱞᱤᱱ ᱚᱵᱚᱥᱛᱷᱟ ᱨᱮ ᱚᱸᱰᱮ ᱟᱞᱮ ᱥᱟᱹᱨᱤ ᱫᱷᱚᱨᱚᱢ ᱠᱳᱰ ᱠᱚᱢᱤᱴᱤ ᱛᱚᱨᱚᱯ ᱠᱷᱚᱱᱟᱜ ᱫᱷᱚᱨᱱᱟ ᱨᱮᱱᱟᱜ ᱠᱟᱹᱢᱤ ᱦᱚᱨᱟ ᱞᱮ ᱥᱟᱵ ᱠᱟᱫᱟᱞᱮ᱾ ᱟᱨ ᱱᱚᱣᱟ ᱟᱞᱮ, ᱤᱧ ᱦᱚᱸ ᱡᱚᱭᱮᱱᱴ ᱠᱚᱱᱵᱷᱮᱱᱟᱨ ᱠᱟᱹᱱᱟᱹᱧ, ᱟᱞᱮ ᱥᱩᱵᱳᱫᱷ ᱦᱟᱸᱥᱫᱟ ᱠᱚᱱᱵᱷᱮᱱᱟᱨ ᱠᱟᱱᱟᱭ, ᱟᱨ ᱰᱟᱠᱛᱟᱨ ᱥᱩᱵᱳᱫᱷ ᱦᱟᱸᱥᱫᱟ ᱠᱚᱱᱵᱷᱮᱱᱟᱨ ᱠᱟᱱᱟᱭ᱾ ᱟᱨ ᱱᱚᱰᱮ ᱟᱨᱦᱚᱸ ᱟᱛᱟᱢ ᱢᱮᱱᱟᱜ ᱠᱚᱣᱟ, ᱱᱩᱭ ᱯᱚᱱᱚᱛ ᱯᱟᱨᱜᱟᱱᱟ ᱵᱳᱭᱫᱚᱱᱟᱛᱷ ᱦᱟᱸᱥᱫᱟ ᱡᱚᱭᱮᱱᱴ ᱠᱚᱱᱵᱷᱮᱱᱟᱨ ᱠᱟᱱᱟᱭ᱾ ᱱᱚᱰᱮ ᱤᱧ ᱯᱟᱥᱮ ᱛᱤᱸᱜᱩ ᱟᱠᱟᱱ ᱱᱩᱭ ᱥᱩᱠᱪᱟᱸᱫᱽ ᱥᱚᱨᱮᱱ, ᱱᱩᱭ ᱫᱚ ᱫᱤᱥᱚᱢ ᱡᱚᱜᱚ ᱯᱟᱨᱜᱟᱱᱟ ᱡᱚᱭᱮᱱᱴ ᱠᱚᱱᱵᱷᱮᱱᱟᱨ ᱠᱟᱱᱟᱭ᱾ ᱟᱨᱦᱚᱸ ᱢᱚᱫᱚᱱ ᱢᱳᱦᱚᱱ ᱵᱟᱥᱠᱮ ᱡᱚᱭᱮᱱᱴ ᱠᱚᱱᱵᱷᱮᱱᱟᱨ ᱢᱮᱱᱟᱭᱟ᱾ ᱟᱨᱦᱚᱸ ᱱᱩᱭ ᱵᱚᱞᱮ ᱪᱚᱱᱰᱤᱪᱚᱨᱚᱱ ᱠᱤᱥᱠᱩ, ᱱᱩᱭ ᱡᱚᱭᱮᱱᱴ ᱠᱚᱱᱵᱷᱮᱱᱟᱨ ᱢᱮᱱᱟᱭᱟ᱾ ᱚᱱᱟ ᱥᱟᱶᱛᱮ ᱟᱛᱟᱢ ᱦᱚᱲ ᱠᱟᱛᱮᱫ ᱟᱞᱮ ᱥᱟᱱᱟᱢ ᱦᱚᱲ ᱥᱤᱫᱽᱫᱷᱟᱱᱛᱚ ᱠᱟᱛᱮᱫ ᱜᱟᱞᱚᱪ ᱠᱟᱛᱮ ᱱᱚᱣᱟ ᱦᱤᱡᱩᱜ ᱠᱟᱱ 17 ᱰᱤᱥᱮᱢᱵᱚᱨ ᱡᱚᱱᱛᱚᱨ ᱢᱚᱱᱛᱚᱨ ᱨᱮ ᱫᱤᱞᱞᱤ ᱨᱮᱱᱟᱜ ᱚᱸᱰᱮ ᱫᱷᱚᱨᱱᱟ ᱨᱮᱱᱟᱜ ᱯᱨᱳᱜᱨᱟᱢ ᱥᱟᱵ ᱦᱩᱭ ᱠᱟᱱᱟ᱾ ᱥᱚᱨᱠᱟᱨ ᱴᱷᱮᱱ ᱱᱚᱣᱟ ᱨᱮᱱᱟᱜ ᱪᱤᱴᱷᱤ ᱦᱚᱸ ᱵᱟᱨᱛᱟ ᱠᱩᱞ ᱦᱩᱭ ᱠᱟᱱᱟ᱾ ᱫᱮᱥ ᱫᱤᱥᱚᱢ ᱨᱮ ᱡᱟᱦᱟᱸᱭ ᱟᱵᱚ ᱦᱚᱲ ᱦᱚᱯᱚᱱ ᱢᱮᱱᱟᱜ ᱵᱚᱱᱟ, ᱥᱟᱱᱛᱟᱲ ᱡᱟᱹᱛᱤ, ᱟᱵᱚ ᱟᱯᱱᱟᱨᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱛᱟᱵᱚᱱᱟ᱾ ᱟᱯᱱᱟᱨᱟᱜ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱡᱚᱢᱥᱤᱢ ᱵᱤᱱᱛᱤ ᱠᱟᱱᱟ᱾ ᱟᱵᱚᱣᱟᱜ ᱱᱚᱣᱟ ᱵᱮᱲᱦᱟᱭ ᱛᱮ ᱟᱵᱚ ᱡᱤᱭᱚᱱ ᱱᱟᱫᱟ ᱵᱚᱱ ᱪᱟᱞᱟᱣ ᱮᱫᱟ᱾ ᱥᱚᱨᱠᱟᱨ ᱱᱚᱣᱟ ᱢᱟᱱᱱᱚᱛᱟ ᱵᱟᱭ ᱮᱢᱮᱫ ᱠᱷᱟᱹᱛᱤᱨ ᱛᱮ ᱟᱵᱚ ᱱᱚᱣᱟ ᱞᱟᱹᱜᱤᱫ ᱵᱚᱱ ᱠᱷᱚᱡᱚᱜ ᱠᱟᱱᱟ᱾ ᱯᱚᱥᱪᱤᱢ ᱵᱚᱝᱜᱚ ᱥᱚᱨᱠᱟᱨ ᱫᱚ ᱱᱚᱣᱟ ᱥᱟᱹᱨᱤ ᱫᱷᱚᱨᱚᱢ ᱨᱮᱱᱟᱜ ᱡᱟᱦᱟᱸ ᱥᱚᱨᱵᱚᱫᱚᱞᱤᱭᱚ ᱢᱤᱫᱴᱟᱝ ᱵᱤᱫᱷᱟᱱ ᱥᱚᱵᱷᱟ ᱠᱷᱚᱱ ᱵᱤᱞ ᱯᱟᱥ ᱠᱟᱛᱮ ᱫᱤᱞᱞᱤ ᱠᱳᱞ ᱠᱟᱫᱟ, ᱚᱱᱟᱜᱮ ᱫᱤᱞᱞᱤ ᱥᱚᱨᱠᱟᱨ ᱴᱷᱮᱱ ᱟᱵᱚ ᱟᱞᱮᱭᱟᱜ ᱥᱟᱹᱨᱤ ᱫᱷᱚᱨᱚᱢ ᱠᱳᱰ ᱠᱚᱢᱤᱴᱤ ᱠᱷᱚᱱᱟᱜ ᱱᱚᱝᱠᱟ 42ᱴᱤ ᱞᱮᱠᱟ ᱥᱚᱝᱜᱚᱴᱷᱚᱱ ᱱᱚᱰᱮ ᱡᱚᱭᱮᱱᱴ ᱯᱷᱳᱨᱟᱢ ᱠᱚ ᱵᱮᱱᱟᱣ ᱠᱟᱫᱟ, ᱡᱟᱦᱟᱸ ᱫᱚ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱦᱩᱭ ᱠᱟᱱᱟ, ᱚᱱᱟ ᱠᱷᱚᱱᱟᱜ ᱚᱸᱰᱮ ᱪᱟᱞᱟᱜ ᱠᱟᱱᱟ, ᱡᱚᱛᱚ ᱠᱚ ᱴᱤᱠᱤᱴ ᱠᱚ ᱜᱮᱫ ᱠᱟᱫᱟ᱾ ᱫᱮᱥ ᱫᱤᱥᱚᱢ ᱦᱚᱲ ᱴᱷᱮᱱ ᱤᱧ ᱱᱮᱦᱚᱨᱤᱧ ᱫᱚᱦᱚᱭᱟ, ᱥᱟᱱᱟᱢ ᱦᱚᱲᱜᱮ ᱪᱚᱞᱚ ᱟᱵᱚᱣᱟᱜ ᱱᱚᱣᱟ ᱥᱚᱨᱠᱟᱨ ᱴᱷᱮᱱ ᱥᱟᱹᱨᱤ ᱫᱷᱚᱨᱚᱢ ᱨᱮᱱᱟᱜ ᱢᱟᱱᱱᱚᱛᱟ ᱠᱳᱰᱤᱯᱷᱤᱠᱮᱥᱚᱱ ᱞᱟᱹᱜᱤᱫ, ᱟᱵᱚᱣᱟᱜ ᱢᱤᱫᱴᱟᱝ ᱞᱮᱠᱷᱟ ᱡᱚᱠᱷᱟ ᱨᱮ ᱟᱹᱜᱩᱭ ᱞᱟᱹᱜᱤᱫ ᱚᱸᱰᱮ ᱟᱵᱚ ᱵᱚᱱ ᱥᱮᱱᱚᱜᱼᱟ᱾ ᱱᱚᱜᱼᱚ ᱱᱚᱣᱟ ᱵᱟᱨᱛᱟᱧ ᱮᱢ ᱮᱫᱟ᱾ ᱮᱠᱫᱚᱢ, ᱡᱟᱦᱟᱸ ᱫᱚᱵᱚᱱ ᱟᱸᱡᱚᱢ ᱠᱮᱫᱮᱭᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱮ ᱥᱚᱝᱜᱚᱴᱷᱚᱱ ᱛᱟᱞᱟᱛᱮ ᱵᱷᱟᱨᱚᱛ ᱡᱟᱠᱟᱛ ᱨᱮᱜᱮ ᱥᱮ ᱵᱷᱟᱨᱚᱛ ᱵᱟᱭᱨᱮ ᱦᱚᱸ ᱥᱟᱹᱨᱤ ᱫᱷᱚᱨᱚᱢ ᱨᱮᱱᱟᱜ ᱠᱟᱹᱢᱤ ᱩᱥᱟᱹᱨ ᱯᱟᱥᱱᱟᱣ ᱨᱮ ᱞᱟᱜᱟᱣ ᱪᱷᱩᱴᱟᱹᱣ ᱟᱠᱟᱱ ᱛᱟᱵᱚᱱᱟᱭ᱾ ᱟᱡ ᱥᱟᱶᱛᱮ ᱥᱟᱹᱨᱤ ᱫᱷᱚᱨᱚᱢ ᱵᱟᱭᱥᱤ ᱨᱮᱱ ᱴᱤᱢ ᱢᱮᱱᱟᱜ ᱠᱚᱣᱟ᱾ ᱟᱨ ᱩᱱᱤ ᱠᱟᱛᱷᱟ ᱜᱮᱵᱚᱱ ᱨᱚᱯᱚᱲ ᱠᱮᱫᱟ᱾ ᱯᱳᱭᱞᱳ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱨ ᱱᱤᱛ ᱫᱚ ᱟᱨᱦᱚᱸ ᱢᱤᱫ ᱢᱟᱨᱟᱝ ᱢᱟᱱᱚᱛᱟᱱ ᱜᱚᱢᱠᱮᱧ ᱧᱟᱢ ᱠᱟᱫᱮᱭᱟ, ᱡᱟᱦᱟᱸ ᱫᱚ ᱟᱵᱚ ᱥᱟᱱᱟᱢ ᱦᱚᱲ ᱜᱮᱵᱚᱱ ᱵᱟᱰᱟᱭᱟ, ᱡᱟᱦᱟᱸ ᱫᱚ ᱥᱚᱨᱵᱚ ᱵᱤᱨᱳᱫᱷ ᱢᱤᱫᱴᱮᱱ ᱥᱟᱢᱟᱡᱤᱠ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱟᱵᱚ ᱡᱟᱦᱟᱸ ᱫᱚ ᱵᱷᱟᱨᱚᱛ ᱡᱟᱠᱟᱛ ᱡᱚᱜᱚ ᱯᱟᱨᱜᱟᱱᱟ, ᱫᱤᱥᱚᱢ ᱡᱚᱜᱚ ᱯᱟᱨᱜᱟᱱᱟ ᱟᱵᱚ ᱵᱚᱱ ᱧᱟᱢ ᱠᱟᱫᱮᱭᱟ ᱥᱩᱠᱪᱟᱸᱫᱽ ᱥᱚᱨᱮᱱ ᱜᱚᱢᱠᱮ᱾ ᱯᱳᱭᱞᱳ ᱡᱚᱦᱟᱨ ᱜᱚᱢᱠᱮ᱾ ᱡᱚᱦᱟᱨ, ᱡᱚᱦᱟᱨ᱾ ᱛᱮᱦᱮᱧ ᱟᱢ ᱦᱚᱸ ᱱᱚᱰᱮ ᱢᱟᱨᱟᱝ ᱵᱩᱨᱩ ᱥᱟᱹᱨᱤ ᱫᱷᱚᱨᱚᱢ ᱴᱷᱟᱶ ᱨᱮ ᱥᱮ ᱵᱚᱸᱜᱟ ᱵᱩᱨᱩ ᱴᱷᱟᱶ ᱨᱮ ᱥᱮᱴᱮᱨ ᱟᱠᱟᱱᱟ᱾ ᱫᱮᱥ ᱫᱤᱥᱚᱢ ᱨᱮᱱ ᱟᱢᱨᱮᱱ ᱦᱚᱱ ᱠᱚ ᱦᱚᱯᱚᱱ ᱠᱚ ᱪᱮᱫ ᱥᱟᱸᱫᱮᱥ ᱥᱮ ᱪᱮᱫ ᱵᱟᱨᱛᱟ ᱮᱢᱟ ᱠᱚ ᱠᱟᱱᱟ ᱱᱤᱭᱟᱹ ᱵᱚᱸᱜᱟ ᱵᱩᱨᱩ ᱴᱷᱟᱶ ᱠᱷᱚᱱ? ᱡᱚᱦᱟᱨ ᱜᱚᱸᱥᱟᱭ ᱢᱟᱨᱟᱝ ᱵᱩᱨᱩ, ᱯᱟᱧᱪᱮᱛ ᱵᱩᱨᱩ᱾ ᱛᱚ ᱱᱚᱜᱼᱚᱭ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱫᱚ ᱚᱱᱟ ᱞᱮᱠᱟᱛᱮ ᱱᱚᱜᱼᱚᱭ ᱡᱮ ᱯᱟᱧᱪᱮᱛ ᱵᱩᱨᱩ ᱨᱮ ᱯᱟᱧᱪᱮᱛ ᱵᱩᱨᱩ ᱵᱚᱸᱜᱟ ᱟᱨ ᱢᱟᱨᱟᱝ ᱵᱩᱨᱩᱣᱟᱜ ᱵᱚᱸᱜᱟ ᱵᱩᱨᱩ ᱱᱚᱣᱟ ᱥᱟᱹᱨᱤ ᱫᱷᱚᱨᱚᱢ ᱵᱮᱲᱦᱟᱭ ᱛᱮ ᱦᱩᱭᱩᱜ ᱠᱟᱱᱟ᱾ ᱟᱫᱚ ᱱᱚᱣᱟ ᱫᱷᱚᱨᱚᱢ ᱵᱚᱸᱜᱟ ᱵᱩᱨᱩ ᱨᱮᱱᱟᱜ ᱫᱚ ᱢᱟᱨᱟᱝ ᱡᱚᱥ ᱦᱩᱭᱩᱜ ᱠᱟᱱᱟ ᱟᱵᱚ ᱡᱚᱢ ᱧᱩ ᱞᱟᱹᱜᱤᱫ ᱛᱮ ᱪᱮᱫ ᱞᱮᱠᱟ ᱞᱟᱡ ᱫᱟᱠᱟ, ᱫᱟᱜ ᱧᱩ ᱪᱮᱫ ᱞᱮᱠᱟ ᱡᱚᱢ ᱫᱚᱨᱠᱟᱨ ᱛᱟᱵᱚᱱ, ᱟᱵᱚᱣᱟᱜ ᱢᱚᱱᱮ ᱡᱤᱣᱤ ᱞᱟᱹᱜᱤᱫ ᱡᱤᱭᱟᱹᱲ ᱫᱚᱦᱚᱭ ᱞᱟᱹᱜᱤᱫ, ᱡᱤᱭᱚᱱ ᱨᱮ ᱱᱟᱭᱛᱮ ᱱᱟᱯᱟᱭ ᱛᱮ ᱥᱩᱠ ᱛᱮ ᱥᱩᱞᱩᱠ ᱛᱮ ᱫᱷᱚᱨᱚᱢ ᱰᱟᱦᱟᱨ ᱛᱮ ᱛᱟᱲᱟᱢ ᱞᱟᱹᱜᱤᱫ ᱟᱵᱚᱣᱟᱜ ᱦᱚᱸ ᱢᱤᱫᱴᱟᱝ ᱫᱷᱚᱨᱚᱢ ᱢᱮᱱᱟᱜᱼᱟ᱾ ᱚᱱᱟ ᱫᱚᱵᱚᱱ ᱧᱩᱛᱩᱢ ᱟᱠᱟᱫᱼᱟ ᱥᱟᱹᱨᱤ ᱫᱷᱚᱨᱚᱢ᱾ ᱟᱨ ᱚᱱᱟ ᱥᱟᱹᱨᱤ ᱫᱷᱚᱨᱚᱢ ᱨᱮᱱᱟᱜ ᱥᱚᱨᱠᱟᱨᱤ ᱠᱳᱰ ᱟᱹᱣᱨᱤ ᱵᱚᱱ ᱧᱟᱢ ᱛᱮ, ᱱᱤᱛ ᱫᱚ ᱱᱚᱣᱟ ᱥᱚᱨᱠᱟᱨᱤ ᱠᱳᱰ ᱨᱮᱱᱟᱝ ᱢᱤᱫᱴᱟᱝ ᱫᱚᱨᱵᱟᱨ ᱥᱮᱱᱚᱜ ᱠᱟᱱᱟ ᱫᱤᱞᱞᱤ ᱨᱮ, ᱚᱱᱟ ᱞᱟᱹᱜᱤᱫ ᱥᱟᱹᱛ ᱥᱟᱯᱲᱟᱣ ᱥᱮᱱᱚᱜ ᱠᱟᱱᱟ᱾ ᱟᱫᱚ ᱱᱤᱭᱟᱹ ᱞᱟᱥᱟᱲᱦᱮᱫ ᱞᱟᱹᱭ ᱜᱟᱱᱚᱜᱼᱟ, ᱟᱵᱚᱣᱟᱜ ᱱᱚᱣᱟ ᱵᱷᱟᱨᱚᱛ ᱫᱤᱥᱚᱢ ᱨᱮ ᱮᱢᱟᱱ ᱛᱮᱭᱟᱜ ᱴᱚᱴᱷᱟ ᱨᱮ ᱟᱹᱰᱤ ᱨᱚᱠᱚᱢ ᱠᱚ ᱧᱩᱛᱩᱢᱮᱫ ᱛᱟᱵᱚᱱᱟ᱾ ᱟᱫᱚ ᱚᱠᱚᱭ ᱚᱠᱟ ᱞᱮᱠᱟ ᱠᱚ ᱵᱟᱲᱟᱭᱟ, ᱩᱱᱠᱩ ᱥᱚᱸᱜᱮ ᱫᱚ ᱠᱳᱱᱳ ᱵᱤᱨᱳᱫᱷ ᱫᱚ ᱵᱟᱹᱱᱩᱜᱼᱟ᱾ ᱢᱮᱱᱠᱷᱟᱱ ᱯᱚᱪᱷᱤᱢ ᱵᱟᱝᱞᱟ ᱨᱮᱫᱚ ᱥᱟᱱᱟᱢ ᱥᱟᱱᱛᱟᱲ ᱠᱚᱜᱮ ᱥᱮ ᱥᱟᱱᱛᱟᱲ ᱢᱩᱫᱽᱨᱮ ᱟᱭᱢᱟ ᱜᱮ, ᱯᱨᱟᱭ 90% ᱞᱮᱠᱟ, ᱩᱱᱠᱩ ᱫᱚ ᱡᱚᱛᱚ ᱜᱮ ᱥᱟᱹᱨᱤ ᱫᱷᱚᱨᱚᱢ ᱵᱮᱲᱦᱟᱭ ᱛᱮᱠᱚ ᱛᱟᱲᱟᱢ ᱮᱫᱟ᱾ ᱥᱮᱱᱥᱟᱥ ᱨᱮ ᱡᱟᱛᱮ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱚᱞ ᱦᱚᱪᱚ ᱫᱟᱲᱮᱭᱟᱜ, ᱯᱟᱹᱦᱤᱞ ᱫᱚᱠᱚ ᱚᱞ ᱟᱠᱟᱫ ᱜᱮᱭᱟ, ᱢᱮᱱᱠᱷᱟᱱ ᱠᱳᱰ ᱡᱟᱛᱮ ᱵᱚᱱ ᱧᱟᱢ, ᱚᱱᱟ ᱞᱟᱹᱜᱤᱫ ᱛᱮ ᱟᱵᱚᱣᱟᱜ ᱱᱚᱣᱟ ᱥᱮᱱᱥᱟᱥ ᱨᱮ ᱱᱚᱣᱟ ᱠᱟᱛᱷᱟ ᱫᱚ ᱩᱪᱷᱟᱹᱱ ᱦᱩᱭᱩᱜᱼᱟ, ᱚᱞ ᱦᱚᱪᱚ ᱠᱚ ᱦᱩᱭᱩᱜᱼᱟ᱾ ᱟᱨ ᱚᱱᱟ ᱨᱮᱱᱟᱜ ᱫᱤᱞᱞᱤ ᱫᱚᱨᱵᱟᱨ ᱨᱮᱦᱚᱸ ᱟᱵᱚ ᱫᱚᱢᱮᱞ ᱫᱚᱢᱮᱞ ᱥᱮᱱ ᱠᱟᱛᱮᱫ ᱟᱵᱚᱣᱟᱜ ᱠᱟᱛᱷᱟ ᱥᱚᱨᱠᱟᱨ ᱴᱷᱮᱱ ᱵᱚᱱ ᱛᱟᱠᱮᱨ ᱦᱚᱪᱚᱭᱟ᱾ ᱱᱚᱣᱟ ᱜᱮ ᱫᱤᱥᱚᱢ ᱦᱚᱲ ᱞᱟᱹᱜᱤᱫ ᱫᱚ ᱟᱯᱱᱟᱨᱟᱜ ᱥᱟᱸᱫᱮᱥ ᱥᱮ ᱵᱟᱨᱛᱟ ᱠᱟᱱᱟ᱾ ᱟᱨ ᱢᱤᱫᱴᱮᱱ ᱠᱟᱹᱢᱤ, ᱡᱟᱦᱟᱸ ᱫᱚ ᱟᱵᱚ ᱥᱮᱱᱥᱟᱥ ᱫᱟᱨᱟᱭ ᱠᱟᱱᱟ, ᱡᱟᱦᱟᱸ ᱫᱚ ᱫᱷᱚᱨᱱᱟ ᱤᱭᱟᱹᱨᱮ ᱫᱤᱞᱞᱤ ᱡᱚᱱᱛᱚᱨ ᱢᱚᱱᱛᱚᱨ, ᱠᱟᱹᱴᱤᱡ ᱠᱷᱟᱴᱚ ᱛᱮ ᱱᱤᱭᱟᱹ ᱤᱫᱤ ᱛᱟᱵᱚᱱ ᱢᱮ᱾ ᱦᱮᱸ, ᱫᱤᱞᱞᱤ ᱫᱚᱨᱵᱟᱨ ᱨᱮᱫᱚ ᱱᱚᱣᱟ ᱡᱚᱱᱛᱚᱨ ᱢᱚᱱᱛᱚᱨ ᱨᱮ 17 ᱰᱤᱥᱮᱢᱵᱚᱨ ᱱᱟᱜ ᱠᱷᱟᱱ ᱚᱸᱰᱮ ᱦᱩᱭᱩᱜ ᱞᱟᱹᱜᱤᱫ ᱛᱮ ᱫᱷᱚᱨᱱᱟ ᱥᱚᱨᱠᱟᱨ ᱴᱷᱮᱱ ᱫᱟᱹᱵᱤ ᱞᱟᱹᱜᱤᱫ ᱛᱮ ᱱᱟᱜ ᱠᱷᱟᱱ ᱚᱱᱟ ᱫᱚ ᱪᱤᱴᱷᱤ ᱠᱚ ᱚᱞ ᱥᱟᱹᱛ ᱟᱠᱟᱱᱟ᱾ ᱟᱨ ᱚᱸᱰᱮ ᱥᱮᱱᱚᱜ ᱞᱟᱹᱜᱤᱫ ᱛᱮᱦᱚᱸ 15 ᱛᱟᱹᱨᱤᱠᱷ ᱨᱮᱜᱮ ᱟᱭᱢᱟ ᱦᱚᱲ ᱜᱮ ᱟᱵᱚᱨᱮᱱ ᱥᱟᱹᱨᱤ ᱫᱷᱚᱨᱚᱢ ᱰᱟᱦᱟᱨ ᱛᱮ ᱛᱟᱲᱟᱢ ᱦᱚᱲ ᱱᱚᱰᱮ ᱴᱤᱠᱤᱴ ᱠᱚ ᱠᱟᱴᱟᱣ ᱟᱠᱟᱫ, ᱨᱮᱞ ᱨᱮᱱᱟᱜ ᱠᱤ ᱵᱟᱥ ᱠᱚᱨᱮ ᱠᱤ ᱯᱞᱮᱱ ᱛᱮᱦᱚᱸ ᱠᱚ ᱥᱮᱱᱚᱜᱼᱟ, ᱱᱚᱝᱠᱟ ᱱᱟᱜ ᱠᱷᱟᱱ ᱠᱚ ᱩᱭᱦᱟᱹᱨ ᱵᱷᱟᱵᱽᱱᱟ ᱟᱠᱟᱫᱼᱟ᱾ ᱛᱚ ᱡᱟᱦᱟᱸ ᱩᱰᱟᱹᱝ ᱜᱮᱵᱚᱱ ᱥᱮᱱ ᱡᱟᱣᱨᱟᱜ, ᱟᱵᱚᱣᱟᱜ ᱠᱟᱛᱷᱟ ᱫᱚ ᱚᱸᱰᱮ ᱵᱚᱱ ᱛᱟᱠᱮᱨ ᱦᱚᱪᱚᱭᱟ᱾ ᱟᱨ ᱱᱚᱜᱼᱚᱭ ᱡᱮ ᱥᱚᱨᱟᱥᱴᱨᱚ ᱢᱚᱱᱛᱨᱚᱠ ᱠᱤ ᱱᱚᱣᱟ ᱯᱨᱚᱫᱷᱟᱱ ᱢᱚᱱᱛᱨᱤ ᱫᱚᱯᱛᱚᱨ ᱥᱮ ᱨᱟᱥᱴᱨᱚᱯᱚᱛᱤ ᱥᱮ ᱟᱵᱚ ᱟᱹᱫᱤᱵᱟᱹᱥᱤ ᱢᱚᱱᱛᱨᱤ, ᱥᱮᱱᱥᱟᱥ ᱠᱚᱢᱤᱥᱚᱱ, ᱡᱚᱛᱚ ᱴᱷᱮᱱ ᱜᱮ ᱟᱵᱚᱣᱟᱜ ᱵᱟᱨᱛᱟ ᱥᱮᱱᱚᱜᱼᱟ, ᱟᱵᱚᱣᱟᱜ ᱫᱟᱹᱵᱤ ᱥᱮᱱᱚᱜᱼᱟ᱾ ᱛᱚ ᱚᱱᱟ ᱞᱟᱹᱜᱤᱫ ᱛᱮᱜᱮ ᱵᱚᱱ ᱥᱟᱹᱛ ᱥᱟᱯᱲᱟᱣ ᱥᱮᱱᱚᱜ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱡᱚᱦᱟᱨ ᱜᱮ ᱠᱷᱟᱡ᱾ ᱦᱮᱸ, ᱡᱚᱦᱟᱨ ᱜᱮ, ᱡᱚᱦᱟᱨ᱾ ᱱᱤᱛ ᱫᱚ ᱟᱨ ᱠᱟᱹᱴᱤᱡ ᱠᱷᱟᱴᱚ ᱛᱤᱧ ᱦᱟᱛᱟᱣ ᱟᱠᱟᱫ, ᱡᱟᱦᱟᱸ ᱫᱚ ᱟᱵᱚ ᱯᱟᱥ ᱨᱮᱜᱮ ᱵᱚᱱ ᱧᱟᱢ ᱠᱟᱫᱮᱭᱟ ᱵᱚᱱ, ᱵᱟᱸᱠᱩᱲᱟ ᱡᱮᱞᱟ ᱯᱟᱨᱜᱟᱱᱟ, ᱡᱟᱦᱟᱸ ᱫᱚ ᱥᱮᱢ ᱢᱟᱱᱰᱤ ᱜᱚᱢᱠᱮ᱾ ᱯᱳᱭᱞᱳ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱛᱮᱦᱮᱧ ᱱᱚᱰᱮ ᱦᱮᱡ ᱠᱟᱛᱮ ᱥᱟᱹᱨᱤ ᱫᱷᱚᱨᱚᱢ ᱵᱚᱸᱜᱟ ᱵᱩᱨᱩ ᱪᱮᱫ ᱞᱮᱠᱟᱢ ᱵᱩᱡᱷᱟᱹᱣ ᱮᱫᱟ? ᱦᱮᱸ, ᱟᱹᱰᱤ ᱱᱟᱯᱟᱭ᱾ ᱥᱟᱱᱟᱢ ᱠᱚᱜᱮ ᱱᱚᱜᱼᱚᱭ ᱤᱧ ᱦᱚᱸ ᱱᱚᱜᱼᱚᱭ ᱛᱮᱦᱮᱧ ᱡᱚᱦᱟᱨ ᱜᱚᱸᱥᱟᱭ ᱢᱟᱨᱟᱝ ᱵᱩᱨᱩ ᱟᱨ ᱚᱱᱟ ᱥᱟᱶᱨᱮ ᱯᱟᱧᱪᱮᱛ ᱵᱩᱨᱩ᱾ ᱛᱮᱦᱮᱧ ᱱᱚᱣᱟ ᱢᱟᱨᱟᱝ ᱵᱩᱨᱩ ᱵᱚᱸᱜᱟ, ᱥᱟᱹᱨᱤ ᱫᱷᱚᱨᱚᱢ ᱵᱚᱸᱜᱟ ᱵᱮᱲᱦᱟᱭ ᱛᱮ ᱱᱚᱰᱮ ᱤᱧ ᱦᱚᱸ ᱟᱹᱰᱤ ᱨᱟᱹᱥᱠᱟᱹ ᱜᱤᱧ ᱥᱮᱴᱮᱨ ᱟᱠᱟᱱ ᱛᱟᱵᱚᱱᱟ᱾ ᱟᱵᱚᱨᱮᱱ ᱦᱚᱱ ᱦᱚᱯᱚᱱ ᱠᱚᱦᱚᱸ ᱠᱚ ᱥᱮᱴᱮᱨ ᱟᱠᱟᱱᱟ᱾ ᱟᱨ ᱤᱱᱟᱹ ᱥᱟᱶᱨᱮ ᱟᱹᱰᱤ ᱱᱟᱭᱛᱮ ᱱᱟᱯᱟᱭ ᱛᱮ ᱱᱚᱜᱼᱚᱭ ᱡᱮ ᱵᱚᱸᱜᱟ ᱵᱩᱨᱩ, ᱱᱚᱣᱟ ᱥᱟᱨ ᱠᱚᱜ ᱥᱟᱹᱜᱩᱱ ᱠᱚᱜ, ᱟᱨ ᱚᱱᱟ ᱥᱟᱶᱨᱮ ᱟᱵᱚ ᱡᱟᱦᱟᱸ ᱥᱟᱹᱨᱤ ᱫᱷᱚᱨᱚᱢ ᱵᱚᱸᱜᱟ ᱵᱩᱨᱩ, ᱱᱚᱜᱼᱚᱭ ᱡᱮ ᱯᱟᱧᱪᱮᱛ ᱵᱩᱨᱩ ᱨᱮ ᱡᱟᱦᱟᱸ ᱱᱟᱭᱛᱮ ᱱᱟᱯᱟᱭ ᱛᱮ ᱱᱚᱣᱟ 6 ᱥᱮᱨᱢᱟ ᱯᱩᱨᱟᱹᱣ ᱦᱩᱭᱩᱜ ᱠᱟᱱ, ᱟᱨᱚ 8, ᱦᱮᱸ, ᱟᱨ ᱤᱱᱟᱹ ᱥᱟᱶᱛᱮ ᱱᱚᱝᱠᱟ ᱜᱤᱧ ᱞᱟᱹᱭᱟ, ᱟᱵᱚ ᱱᱚᱜᱼᱚᱭ ᱡᱮ ᱥᱟᱹᱨᱤ ᱫᱷᱚᱨᱚᱢ ᱵᱚᱸᱜᱟ ᱵᱩᱨᱩ ᱱᱚᱣᱟ ᱯᱟᱧᱪᱮᱛ ᱵᱩᱨᱩ ᱨᱮ, ᱟᱨᱚ ᱢᱟᱨᱟᱝ ᱵᱩᱨᱩ ᱡᱟᱦᱟᱸ ᱞᱩᱜᱩ ᱵᱩᱨᱩ, ᱱᱚᱝᱠᱟ ᱵᱮᱲᱦᱟᱭ ᱛᱮ ᱱᱟᱦᱟᱜ ᱢᱟᱨᱟᱝ ᱵᱩᱨᱩ ᱯᱩᱡᱟᱹ ᱦᱩᱭᱩᱜ ᱠᱟᱱᱟ᱾ ᱟᱨ ᱤᱱᱟᱹ ᱥᱟᱶᱨᱮ ᱟᱵᱚᱣᱟᱜ ᱟᱛᱳ ᱢᱟᱹᱡᱷᱤ ᱡᱟᱦᱟᱸ ᱛᱷᱟᱱ ᱫᱚ ᱡᱟᱦᱮᱨ ᱛᱷᱟᱱ᱾ ᱟᱫᱚ ᱡᱟᱦᱮᱨ ᱛᱷᱟᱱ ᱨᱮ ᱚᱱᱠᱟ ᱦᱚᱸ ᱢᱟᱨᱟᱝ ᱵᱩᱨᱩ ᱵᱚᱸᱜᱟ ᱵᱩᱨᱩ, ᱱᱤᱭᱟᱹ ᱜᱤᱧ ᱟᱥᱚᱜᱼᱟ ᱥᱟᱱᱟᱢ ᱴᱚᱴᱷᱟ ᱨᱮ ᱢᱟᱨᱟᱝ ᱵᱩᱨᱩ, ᱢᱟ ᱮᱱᱠᱷᱟᱱ ᱱᱚᱝᱠᱟ ᱜᱮ ᱟᱛᱳ ᱟᱛᱳ ᱢᱟᱨᱟᱝ ᱵᱩᱨᱩ ᱡᱟᱦᱮᱨ ᱨᱮ ᱱᱚᱝᱠᱟ ᱜᱮ ᱵᱚᱸᱜᱟ ᱵᱩᱨᱩ ᱯᱟᱥᱱᱟᱣ, ᱚᱥᱟᱨ ᱯᱟᱥᱱᱟᱜ ᱢᱟ, ᱱᱤᱭᱟᱹ ᱟᱥᱤᱧ ᱫᱚᱦᱚᱭᱟ ᱱᱩᱠᱩ ᱦᱚᱱ ᱦᱚᱯᱚᱱ ᱠᱚᱴᱷᱮᱡ᱾ ᱱᱤᱭᱟᱹ ᱟᱥ ᱫᱚᱦᱚ ᱠᱟᱛᱮᱫ ᱤᱧ ᱫᱚ ᱱᱚᱣᱟ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱦᱮᱸ᱾ ᱱᱤᱛ ᱫᱚ ᱡᱟᱦᱟᱸ ᱫᱚ ᱟᱨ ᱢᱤᱫ ᱢᱟᱨᱟᱝ ᱜᱚᱢᱠᱮ, ᱡᱟᱦᱟᱸ ᱫᱚ ᱟᱵᱚ ᱫᱤᱞᱞᱤ ᱠᱷᱚᱱᱮ ᱱᱚᱰᱮ ᱯᱟᱧᱪᱮᱛ ᱵᱩᱨᱩ ᱛᱮᱭ ᱵᱚᱸᱜᱟ ᱵᱩᱨᱩ ᱞᱟᱹᱜᱤᱫ ᱮ ᱥᱮᱴᱮᱨ ᱠᱟᱱ ᱛᱟᱵᱚᱱᱟᱭ᱾ ᱟᱨ ᱩᱱᱤ ᱜᱚᱢᱠᱮ ᱥᱟᱶ ᱜᱮ ᱯᱳᱭᱞᱳᱧ ᱱᱤᱛ ᱫᱚᱧ ᱨᱚᱯᱚᱲ ᱨᱮᱱᱟᱜ ᱪᱮᱥᱴᱟᱭᱟ ᱠᱷᱟᱡ᱾ ᱯᱳᱭᱞᱳ ᱨᱮ ᱜᱚᱢᱠᱮ ᱢᱟᱹᱡᱷᱤ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ, ᱡᱚᱦᱟᱨ᱾ ᱱᱚᱰᱮ ᱱᱚᱜᱼᱚᱭ ᱡᱮ ᱫᱤᱞᱞᱤ ᱠᱷᱚᱱ ᱱᱩᱱᱟᱹᱜ ᱥᱟᱺᱜᱤᱧ ᱱᱚᱰᱮ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮ ᱦᱮᱡ ᱨᱮᱱᱟᱜ ᱪᱮᱫ ᱞᱮᱠᱟ ᱟᱹᱭᱠᱟᱹᱣᱟ, ᱪᱮᱫ ᱠᱷᱟᱹᱛᱤᱨ ᱱᱚᱰᱮ ᱫᱚ ᱠᱷᱟᱡ? ᱱᱚᱣᱟ ᱫᱚ ᱟᱹᱞᱤᱧ ᱫᱚᱞᱤᱧ ᱦᱮᱡ ᱟᱠᱟᱱᱟ ᱱᱚᱰᱮ ᱢᱟᱨᱟᱝ ᱵᱩᱨᱩᱣᱟᱜ ᱫᱮᱵᱟ ᱥᱮᱵᱟ ᱞᱟᱹᱜᱤᱫ ᱛᱮ᱾ ᱱᱚᱰᱮ ᱟᱸᱡᱚᱢ ᱟᱠᱟᱫᱟᱞᱤᱧ ᱥᱮᱫᱟᱭ ᱠᱷᱚᱱᱟᱜ ᱜᱮ ᱱᱚᱰᱮ ᱯᱟᱧᱪᱮᱛ ᱵᱩᱨᱩ, ᱟᱨ ᱱᱚᱰᱮ ᱟᱹᱰᱤ ᱢᱟᱲᱟᱝ ᱠᱷᱚᱱᱟᱜ ᱜᱮ ᱯᱩᱡᱟᱹ ᱟᱨᱪᱚᱱᱟ ᱠᱚ ᱦᱩᱭᱩᱜ ᱠᱟᱱᱟ᱾ ᱢᱮᱱᱠᱷᱟᱱ ᱟᱹᱞᱤᱧ ᱫᱚ ᱞᱟᱦᱟ ᱛᱮᱫᱚ ᱵᱟᱹᱞᱤᱧ ᱥᱮᱴᱮᱨ ᱫᱟᱲᱮ ᱠᱟᱣᱫᱟ᱾ ᱟᱫᱚ ᱱᱤᱭᱟᱹ ᱵᱟᱨ ᱱᱚᱰᱮ ᱨᱮᱱ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ ᱟᱨ ᱱᱩᱭ ᱱᱟᱭᱠᱮ ᱵᱟᱵᱟ, ᱩᱱᱤ ᱵᱤᱥᱮᱥ ᱠᱟᱭᱛᱮ ᱯᱷᱳᱱ ᱛᱮ ᱠᱚᱱᱴᱟᱠᱴ ᱠᱟᱛᱮ ᱟᱹᱞᱤᱧᱮ ᱢᱮᱛᱟᱫ ᱞᱤᱧᱟᱹ, "ᱜᱚᱢᱠᱮ, ᱫᱤᱞᱞᱤ ᱠᱷᱚᱱᱟᱜ ᱟᱵᱮᱱ ᱡᱩᱫᱤ ᱵᱮᱱ ᱥᱮᱴᱮᱨ ᱫᱟᱲᱮᱭᱟᱜ ᱠᱷᱟᱱ ᱟᱹᱰᱤ ᱱᱟᱯᱟᱭᱚᱜᱼᱟ᱾" ᱟᱫᱚ ᱢᱟᱨᱟᱝ ᱵᱩᱨᱩᱣᱟᱜ ᱟᱥᱤᱨᱵᱟᱫᱽ ᱛᱮᱜᱮ ᱟᱹᱞᱤᱧ ᱢᱟᱱᱮ ᱢᱮᱲᱦᱮᱫ ᱛᱤ ᱢᱮᱲᱦᱮᱫ ᱡᱟᱸᱜᱟ ᱞᱮᱠᱟ ᱱᱚᱰᱮ ᱞᱤᱧ ᱥᱮᱴᱮᱨ ᱟᱠᱟᱫ ᱞᱤᱧᱟᱹ ᱢᱟᱨᱟᱝ ᱵᱩᱨᱩ, ᱱᱚᱣᱟ ᱯᱟᱧᱪᱮᱛ ᱵᱩᱨᱩ ᱨᱮ᱾ ᱟᱨ ᱱᱩᱭ ᱢᱟᱨᱟᱝ ᱵᱩᱨᱩᱣᱟᱜ ᱟᱥᱤᱨᱵᱟᱫᱽ ᱛᱮᱜᱮ ᱱᱚᱰᱮ ᱞᱤᱧ ᱥᱮᱴᱮᱨ ᱫᱟᱲᱮ ᱠᱟᱣᱫᱟ᱾ ᱟᱨ ᱱᱚᱰᱮ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ ᱱᱚᱣᱟ ᱵᱷᱤᱴᱟᱹᱢᱟᱹᱴᱤ ᱨᱮᱱ, ᱩᱱᱠᱩ ᱦᱚᱸ ᱟᱹᱞᱤᱧᱟᱜ ᱡᱚᱦᱟᱨ ᱞᱤᱧ ᱟᱹᱲᱛᱤᱭᱟᱠᱚᱣᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱚᱦᱟᱨ ᱞᱤᱧ ᱟᱹᱲᱛᱤᱭᱟᱠᱚᱣᱟ᱾ ᱟᱹᱞᱤᱧ ᱱᱚᱰᱮ ᱡᱟᱦᱟᱸ ᱞᱮᱠᱟ ᱜᱮ ᱯᱩᱡᱟᱹ ᱯᱟᱥᱟ ᱞᱤᱧ ᱮᱢ ᱠᱮᱫᱟ, ᱱᱚᱣᱟ ᱯᱩᱡᱟᱹ ᱯᱟᱥᱟ ᱨᱮᱦᱚᱸ ᱱᱚᱣᱟ ᱥᱟᱹᱜᱩᱱ ᱠᱚᱜ ᱛᱟᱹᱞᱤᱧ ᱢᱟ, ᱥᱟᱨ ᱠᱚᱜ ᱥᱟᱹᱜᱩᱱ ᱠᱚᱜ ᱛᱟᱹᱞᱤᱧ ᱢᱟ᱾ ᱟᱨ ᱱᱚᱰᱮ ᱟᱹᱞᱤᱧ ᱥᱟᱶᱛᱮ ᱟᱨᱦᱚᱸ ᱠᱚ ᱦᱮᱡ ᱟᱠᱟᱱᱟ ᱢᱟᱱᱚᱛᱟᱱ ᱜᱚᱢᱠᱮ ᱠᱚ, ᱟᱨ ᱢᱟᱹᱡᱷᱤ ᱵᱟᱵᱟ ᱠᱚ, ᱢᱚᱬᱮ ᱵᱟᱵᱟ ᱠᱚ, ᱫᱤᱥᱚᱢ ᱯᱟᱨᱜᱟᱱᱟ ᱵᱟᱵᱟ ᱠᱚ, ᱡᱚᱛᱚ ᱠᱚᱜᱮ ᱟᱹᱞᱤᱧ ᱥᱮᱫ ᱠᱷᱚᱱᱟᱜ ᱜᱚᱰ ᱡᱚᱦᱟᱨ ᱞᱟᱥᱟᱲ ᱦᱟᱛ ᱞᱤᱧ ᱪᱟᱞ ᱟᱠᱚᱣᱟ᱾ ᱟᱨ ᱱᱚᱜᱼᱚᱭ ᱡᱮ ᱟᱵᱚᱣᱟᱜ ᱢᱟᱹᱡᱷᱤ ᱟᱹᱨᱤ, ᱥᱚᱢᱟᱡᱽ ᱟᱹᱨᱤ, ᱱᱚᱣᱟ ᱵᱟᱧᱪᱟᱣ ᱫᱚᱦᱚ ᱞᱟᱹᱜᱤᱫ, ᱟᱵᱚᱣᱟᱜ ᱵᱚᱸᱜᱟ ᱵᱩᱨᱩ ᱫᱮᱵᱟ ᱥᱮᱵᱟ ᱱᱚᱣᱟ ᱵᱟᱧᱪᱟᱣ ᱫᱚᱦᱚᱭ ᱞᱟᱹᱜᱤᱫ ᱢᱟᱨᱟᱝ ᱵᱩᱨᱩᱣᱟᱜ ᱱᱚᱣᱟ ᱡᱟᱦᱟᱸ ᱛᱷᱟᱱ ᱠᱟᱱ ᱛᱟᱵᱚᱱᱟ ᱥᱮ ᱡᱟᱦᱮᱨ ᱛᱷᱟᱱ, ᱱᱚᱣᱟ ᱠᱚ ᱟᱞᱚ ᱦᱟᱱᱛᱮ ᱱᱟᱛᱮᱜ ᱛᱟᱵᱚᱱ᱾ ᱵᱚᱸᱜᱟ ᱵᱩᱨᱩ ᱠᱚ ᱡᱟᱛᱮ ᱱᱚᱣᱟ ᱜᱤᱫᱽᱨᱟᱹ ᱯᱤᱫᱽᱨᱟᱹ ᱱᱟᱣᱟ ᱡᱮᱱᱟᱨᱮᱥᱚᱱ ᱱᱩᱠᱩ ᱵᱚᱱ ᱪᱮᱫ ᱟᱠᱚᱣᱟ ᱥᱮᱵᱚᱱ ᱩᱫᱩᱜ ᱥᱮᱬᱟ ᱟᱠᱚᱣᱟ, ᱱᱚᱝᱠᱟ ᱵᱚᱸᱜᱟ ᱵᱩᱨᱩ ᱠᱟᱱ ᱛᱟᱵᱚᱱᱟ ᱟᱵᱚᱣᱟᱜ᱾ ᱛᱚ ᱱᱚᱣᱟ ᱠᱚ ᱵᱤᱥᱮᱥ ᱠᱚ ᱧᱮᱞ ᱠᱟᱛᱮᱫ ᱜᱮ ᱟᱹᱞᱤᱧ ᱫᱚ ᱧᱮᱞ ᱥᱮᱬᱟ ᱞᱟᱹᱜᱤᱫ ᱜᱮ ᱟᱹᱞᱤᱧ ᱫᱚ ᱫᱤᱞᱞᱤ ᱠᱷᱚᱱᱟᱜ ᱱᱚᱰᱮ ᱞᱤᱧ ᱦᱮᱡ ᱟᱠᱟᱱᱟ᱾ ᱟᱨ ᱤᱧ ᱥᱟᱶᱨᱮ ᱟᱨᱚ ᱢᱮᱱᱟᱜ ᱟᱠᱟᱫᱮᱭᱟ ᱥᱟᱱᱛᱟᱲ ᱡᱟᱹᱛᱤ ᱵᱟᱥᱟ ᱰᱮᱨᱟ ᱨᱮᱱ ᱠᱩᱰᱟᱹᱢ ᱱᱟᱭᱠᱮ ᱵᱟᱵᱟ ᱠᱚᱢᱚᱞ ᱠᱟᱱ ᱦᱟᱸᱥᱫᱟ, ᱩᱱᱤ ᱦᱚᱸᱞᱤᱧ ᱟᱹᱜᱩ ᱫᱟᱨᱟ ᱟᱠᱟᱫᱮᱭᱟ᱾ ᱟᱫᱚ ᱟᱹᱞᱤᱧ ᱵᱟᱨ ᱦᱚᱲ ᱜᱮ ᱫᱤᱞᱞᱤ ᱠᱷᱚᱱᱟᱜ ᱫᱚᱞᱤᱧ ᱦᱮᱡ ᱟᱠᱟᱱᱟ ᱟᱨ ᱱᱚᱛᱮ ᱠᱷᱚᱱᱟᱜ ᱱᱩᱠᱩ ᱯᱮᱲᱟ ᱠᱚᱞᱤᱧ ᱧᱟᱢ ᱟᱠᱟᱫ ᱠᱚᱣᱟ, ᱡᱮᱞᱟ ᱯᱟᱨᱜᱟᱱᱟ ᱮᱢᱟᱱ ᱥᱟᱢ ᱢᱟᱱᱰᱤ ᱱᱩᱠᱩ ᱜᱚᱢᱠᱮ ᱠᱚ᱾ ᱟᱨ ᱢᱮᱱᱠᱷᱟᱱ ᱟᱹᱞᱤᱧ ᱫᱚ ᱱᱚᱣᱟ ᱜᱮ ᱩᱭᱦᱟᱹᱨ ᱵᱷᱟᱵᱽᱱᱟ ᱢᱮᱱᱟᱜ ᱟᱠᱟᱫ ᱛᱟᱹᱞᱤᱧᱟ, ᱟᱵᱚᱣᱟᱜ ᱢᱟᱹᱡᱷᱤ ᱟᱹᱨᱤ ᱫᱤᱥᱚᱢ ᱨᱮᱱ ᱢᱟᱹᱡᱷᱤ ᱵᱟᱵᱟ ᱠᱚᱴᱷᱮᱱ ᱱᱚᱣᱟ ᱜᱮ ᱟᱨᱫᱟᱥ ᱞᱤᱧ ᱫᱚᱦᱚᱭᱟ ᱡᱮ ᱟᱵᱚᱣᱟᱜ ᱢᱟᱹᱡᱷᱤ ᱟᱹᱨᱤ, ᱥᱚᱢᱟᱡᱽ ᱟᱹᱨᱤ ᱟᱨ ᱟᱵᱚᱣᱟᱜ ᱫᱷᱚᱨᱚᱢ ᱟᱹᱨᱤ ᱞᱮᱠᱟᱛᱮ ᱟᱵᱚᱣᱟᱜ ᱥᱟᱹᱨᱤ ᱫᱷᱚᱨᱚᱢ ᱟᱞᱚ ᱵᱚᱱ ᱦᱤᱲᱤᱧ ᱢᱟ, ᱟᱞᱚ ᱵᱚᱱ ᱟᱫ ᱢᱟ᱾ ᱥᱟᱹᱨᱤ ᱫᱷᱚᱨᱚᱢ ᱥᱮᱫ ᱛᱮᱜᱮ ᱟᱵᱚᱣᱟᱜ ᱡᱚᱯᱲᱟᱣ ᱢᱮᱱᱟᱜ ᱟᱠᱟᱫ ᱵᱚᱱᱟ᱾ ᱟᱨ ᱪᱷᱟᱹᱛᱤᱠ ᱡᱟᱹᱛᱤ ᱠᱚᱦᱚᱸ ᱫᱷᱚᱨᱚᱢ ᱥᱮᱫ ᱛᱮ ᱡᱚᱯᱲᱟᱣ ᱢᱮᱱᱟᱜ ᱠᱚᱛᱮ ᱩᱱᱠᱩ ᱟᱹᱰᱤ ᱛᱮᱫ ᱠᱚ ᱞᱟᱦᱟ ᱪᱟᱞᱟᱣ ᱟᱠᱟᱱᱟ᱾ ᱩᱱᱠᱩᱣᱟᱜ ᱵᱤᱵᱷᱤᱱᱱᱚ ᱡᱟᱭᱜᱟ ᱨᱮ ᱡᱟᱦᱟᱸ ᱨᱮᱜᱮᱢ ᱧᱮᱞᱟ, ᱚᱸᱰᱮ ᱜᱮ ᱫᱷᱚᱨᱢᱚᱥᱛᱷᱚᱞ ᱢᱮᱱᱟᱜ ᱟᱠᱟᱫ ᱛᱟᱠᱚᱣᱟ᱾ ᱡᱚᱛᱚ ᱨᱚᱠᱚᱢ ᱵᱚᱸᱜᱟ ᱵᱩᱨᱩ ᱠᱚᱣᱟᱜ ᱫᱷᱚᱨᱢᱚᱥᱛᱷᱚᱞ ᱢᱮᱱᱟᱜ ᱟᱠᱟᱫᱟ, ᱚᱸᱰᱮ ᱜᱮ ᱫᱷᱚᱨᱚᱢ ᱟᱠᱷᱲᱟ ᱞᱮᱠᱟ ᱢᱮᱱᱟᱜᱼᱟ, ᱚᱸᱰᱮ ᱛᱟᱦᱮᱱ ᱠᱚᱨᱮᱱᱟᱜ ᱵᱮᱵᱚᱥᱛᱷᱟ ᱢᱮᱱᱟᱜᱼᱟ᱾ ᱟᱵᱚᱣᱟᱜ ᱱᱚᱜᱼᱚᱭ ᱡᱮ ᱱᱚᱰᱮ ᱦᱮᱡ ᱟᱠᱟᱱᱟ ᱵᱚᱱ, ᱱᱩᱱᱟᱹᱜ ᱡᱮᱜᱮᱛ ᱡᱮᱜᱮᱛ ᱵᱚᱱ ᱦᱮᱡ ᱟᱠᱟᱱᱟ, ᱧᱮᱞᱚᱜᱚᱜ ᱠᱟᱱᱟ ᱡᱮ ᱱᱚᱰᱮ ᱚᱱᱠᱟ ᱞᱮᱠᱟ ᱛᱟᱦᱮᱱ ᱞᱮᱠᱟ ᱵᱮᱵᱚᱥᱛᱷᱟ ᱵᱟᱹᱱᱩᱜ ᱟᱠᱟᱫ ᱛᱟᱵᱚᱱᱟ᱾ ᱠᱤᱱᱛᱩ ᱟᱵᱚ ᱦᱚᱸ ᱱᱚᱣᱟ ᱨᱮ ᱡᱩᱫᱤ ᱵᱚᱱ ᱫᱟᱹᱵᱤᱭᱟ, ᱥᱚᱨᱠᱟᱨ ᱴᱷᱮᱱ ᱵᱚᱱ ᱟᱹᱨᱡᱤᱭᱟ ᱡᱮ ᱛᱟᱦᱚᱞᱮ ᱠᱷᱟᱱ ᱫᱚ ᱟᱵᱚ ᱦᱚᱸ ᱱᱚᱰᱮ ᱫᱷᱚᱨᱚᱢ ᱟᱠᱷᱲᱟ ᱞᱮᱠᱟᱛᱮ ᱱᱚᱰᱮ ᱦᱚᱸ ᱟᱵᱚ ᱛᱟᱦᱮᱱ ᱨᱮᱭᱟᱜ ᱡᱟᱭᱜᱟ ᱵᱚᱱ ᱧᱟᱢ ᱫᱟᱲᱮᱭᱟᱜᱼᱟ᱾ ᱦᱮᱸ, ᱟᱵᱚᱨᱮᱱ ᱱᱚᱰᱮ ᱡᱟᱦᱟᱸᱭ ᱠᱚ ᱵᱤᱫᱷᱟᱭᱚᱠ ᱢᱮᱱᱟᱜ ᱟᱠᱟᱫ ᱠᱚᱣᱟ, ᱮᱢᱯᱤ, ᱮᱢᱮᱞᱮ ᱠᱚ, ᱩᱱᱠᱩ ᱴᱷᱮᱱ ᱦᱚᱸ ᱡᱩᱫᱤ ᱵᱚᱱ ᱢᱮᱱᱟ ᱡᱮ ᱟᱞᱮ ᱱᱩᱱᱟᱹᱜ ᱠᱚ ᱦᱤᱡᱩᱜ ᱠᱟᱱ ᱛᱟᱵᱚᱱᱟ ᱫᱚᱨᱥᱚᱠ ᱥᱮ ᱱᱩᱱᱟᱹᱜ ᱠᱚ ᱦᱤᱡᱩᱜ ᱠᱟᱱ ᱛᱟᱵᱚᱱᱟ ᱫᱷᱚᱨᱚᱢ ᱤᱭᱟᱹ ᱞᱮᱠᱟᱛᱮ, ᱥᱟᱱᱛᱟᱲ ᱤᱭᱟᱹ ᱠᱚ᱾ ᱛᱚ ᱱᱤᱭᱟᱹ ᱠᱚ ᱢᱮᱱ ᱠᱟᱛᱮ ᱜᱮ ᱟᱹᱞᱤᱧ ᱫᱚ ᱰᱷᱮᱨ ᱫᱚ ᱟᱫᱚ ᱵᱟᱹᱞᱤᱧ ᱢᱮᱱᱟ᱾ ᱟᱨ ᱱᱚᱣᱟ ᱫᱚ ᱟᱹᱞᱤᱧ ᱫᱚ ᱵᱤᱥᱮᱥ ᱠᱚᱨᱮ ᱟᱵᱚᱣᱟᱜ ᱥᱚᱢᱟᱡᱽ ᱟᱹᱨᱤ ᱟᱵᱚᱣᱟᱜ ᱢᱟᱹᱡᱷᱤ ᱟᱹᱨᱤ ᱡᱟᱛᱮ ᱠᱚᱨᱮ ᱵᱟᱧᱪᱟᱣ ᱛᱟᱦᱮᱱ, ᱜᱤᱫᱽᱨᱟᱹ ᱠᱚ ᱱᱮᱠᱥᱴ ᱡᱮᱱᱟᱨᱮᱥᱚᱱ ᱩᱱᱠᱩ ᱵᱚᱱ ᱩᱫᱩᱜ ᱦᱚᱴᱚ ᱠᱚᱣᱟ, ᱩᱱᱠᱩ ᱵᱚᱱ ᱪᱮᱫ ᱟᱠᱚᱣᱟ᱾ ᱱᱚᱣᱟ ᱢᱮᱱ ᱠᱟᱛᱮ ᱜᱮ ᱞᱤᱧ ᱢᱩᱪᱟᱹᱫ ᱮᱫᱟ᱾ ᱟᱹᱞᱤᱧᱟᱜ ᱧᱩᱛᱩᱢ ᱥᱟᱶ ᱟᱨ ᱢᱤᱫ ᱠᱟᱛᱷᱟ, ᱡᱟᱦᱟᱸ ᱫᱚ 17 ᱰᱤᱥᱮᱢᱵᱚᱨ ᱠᱷᱚᱱ ᱫᱟᱨᱟᱭ ᱠᱟᱱᱟ, ᱞᱟᱹᱭ ᱜᱟᱱᱚᱜᱼᱟ ᱫᱤᱞᱞᱤ ᱪᱷᱟᱴᱠᱟ ᱨᱮ ᱠᱷᱟᱡ ᱢᱤᱫ ᱢᱟᱨᱟᱝ ᱠᱟᱹᱢᱤ ᱦᱚᱨᱟ ᱥᱟᱯᱲᱟᱣ ᱠᱟᱱᱟ, ᱚᱠᱟ ᱞᱮᱠᱟ ᱟᱛᱟᱝ ᱫᱟᱨᱟᱢ ᱵᱮᱵᱚᱥᱛᱷᱟ ᱛᱟᱦᱮᱱ ᱠᱟᱱᱟ? ᱦᱮᱸ, ᱟᱹᱞᱤᱧᱟᱜ ᱯᱟᱦᱴᱟ ᱠᱷᱚᱱᱟᱜ ᱫᱚ ᱱᱤᱭᱟᱹ ᱢᱟᱲᱟᱝ ᱨᱮᱦᱚᱸ ᱡᱟᱦᱟᱸ ᱛᱟᱦᱮᱸ ᱠᱟᱱ ᱛᱟᱵᱚᱱᱟ ᱡᱚᱱᱛᱚᱨ ᱢᱚᱱᱛᱚᱨ ᱨᱮ ᱟᱵᱚᱣᱟᱜ ᱫᱷᱟᱨᱱᱟ, ᱩᱱ ᱨᱮᱦᱚᱸ ᱟᱹᱞᱤᱧ ᱫᱚ ᱫᱤᱥᱚᱢ ᱠᱷᱚᱱᱟᱜ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱱ ᱠᱚ ᱪᱟᱞᱟᱣ ᱞᱮᱱ ᱛᱟᱵᱚᱱᱟ, ᱡᱚᱛᱚ ᱜᱮᱞᱤᱧ ᱟᱛᱟᱝ ᱫᱟᱨᱟᱢ ᱟᱠᱟᱫ ᱠᱚᱣᱟ ᱱᱟᱭᱛᱮ ᱱᱟᱯᱟᱭ ᱛᱮ, ᱚᱸᱰᱮᱞᱤᱧ ᱥᱮᱴᱮᱨ ᱟᱠᱟᱫ ᱠᱚᱣᱟ᱾ ᱟᱨ ᱱᱤᱭᱟᱹ ᱵᱟᱨ ᱦᱚᱸ ᱡᱟᱦᱟᱸ 17 ᱰᱤᱥᱮᱢᱵᱚᱨ ᱡᱟᱦᱟᱸ ᱟᱵᱚᱣᱟᱜ ᱥᱟᱹᱨᱤ ᱫᱷᱚᱨᱚᱢ ᱞᱟᱹᱜᱤᱫ ᱛᱮᱵᱚᱱ ᱪᱟᱞᱟᱜ ᱠᱟᱱᱟ ᱠᱳᱨᱴ ᱞᱟᱹᱜᱤᱫ ᱛᱮ, ᱚᱸᱰᱮ ᱦᱚᱸ ᱱᱤᱭᱟᱹ ᱫᱷᱟᱣ ᱦᱚᱸᱞᱤᱧ ᱟᱛᱟᱝ ᱫᱟᱨᱟᱢ ᱠᱚᱣᱟ᱾ ᱟᱛᱟᱝ ᱫᱟᱨᱟᱢ ᱞᱟᱹᱜᱤᱫ ᱛᱮ ᱟᱹᱞᱤᱧᱟᱜ ᱡᱚᱛᱚ ᱵᱮᱵᱚᱥᱛᱷᱟ ᱟᱹᱞᱤᱧ ᱞᱤᱧ ᱦᱟᱛᱟᱣ ᱠᱟᱫᱟ, ᱥᱟᱯᱲᱟᱣ ᱠᱟᱫᱟᱞᱤᱧ᱾ ᱟᱨ ᱚᱸᱰᱮ ᱡᱟᱦᱟᱸ ᱛᱤᱱᱟᱹᱜ ᱟᱵᱚ ᱵᱚᱱ ᱮᱢ ᱟᱠᱟᱫ ᱠᱚᱣᱟ ᱥᱟᱹᱨᱤ ᱫᱷᱚᱨᱚᱢ ᱞᱟᱹᱜᱤᱫ ᱛᱮ, ᱡᱮᱢᱚᱱ PMO house ᱨᱮ ᱮᱢ ᱦᱩᱭ ᱠᱟᱱᱟ, ᱥᱚᱨᱟᱥᱴᱨᱚ ᱢᱚᱱᱛᱨᱤ ᱴᱷᱮᱱ ᱮᱢ ᱦᱩᱭ ᱠᱟᱱᱟ, ᱟᱵᱚᱭᱤᱡ ᱴᱨᱟᱭᱵᱮᱞ ᱢᱤᱱᱤᱥᱴᱟᱨ ᱡᱩᱭᱮᱞ ᱳᱨᱟᱣ ᱩᱱᱤ ᱴᱷᱮᱱ ᱦᱚᱸ ᱮᱢ ᱦᱩᱭ ᱠᱟᱱᱟ, ᱫᱤᱫᱤ ᱨᱟᱥᱴᱨᱚᱯᱚᱛᱤ ᱩᱱᱤ ᱴᱷᱮᱱ ᱦᱚᱸ ᱮᱢ ᱦᱩᱭ ᱠᱟᱱᱟ᱾ ᱛᱟᱦᱚᱞᱮ ᱠᱷᱟᱱ ᱫᱚ ᱱᱚᱜᱼᱚᱭ ᱡᱮ ᱟᱵᱚ ᱞᱟᱹᱲᱦᱟᱹᱭ ᱟᱠᱟᱫ ᱵᱷᱮᱫ ᱨᱮ ᱢᱮᱱᱟᱜ ᱟᱠᱟᱫ ᱵᱚᱱᱟ, ᱟᱵᱚ ᱥᱟᱹᱨᱤ ᱫᱷᱚᱨᱚᱢ ᱠᱳᱰ ᱞᱟᱹᱜᱤᱫ ᱛᱮ ᱟᱵᱚ ᱞᱟᱹᱲᱦᱟᱹᱭ ᱤᱫᱤᱭᱟᱵᱚᱱ, ᱟᱨ ᱡᱩᱫᱟᱹ ᱡᱩᱫᱟᱹ ᱫᱷᱚᱨᱚᱢ ᱛᱮ ᱦᱚᱲ ᱠᱚ ᱦᱤᱡᱩᱜ ᱠᱟᱱ ᱨᱮᱦᱚᱸ, ᱩᱱᱠᱩ ᱫᱚᱠᱚ ᱟᱠᱚᱣᱟᱜ, ᱩᱱᱠᱩ ᱦᱚᱸ ᱟᱠᱚ ᱦᱚᱠ ᱟᱹᱭᱫᱟᱹᱨᱤ ᱠᱚ ᱞᱟᱹᱲᱦᱟᱹᱭ ᱦᱚᱪᱚᱣᱟᱱ, ᱟᱵᱚᱣᱟᱜ ᱦᱚᱠ ᱟᱹᱭᱫᱟᱹᱨᱤ ᱟᱵᱚ ᱵᱚᱱ ᱞᱟᱹᱲᱦᱟᱹᱭᱟ᱾ ᱛᱚᱵᱮ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱟᱵᱚ ᱵᱚᱱ ᱧᱟᱢᱮᱫ ᱜᱮᱭᱟ ᱢᱮᱱᱛᱮ, ᱱᱚᱣᱟ ᱜᱤᱧ ᱟᱥᱟᱧ, ᱫᱤᱥᱚᱢ ᱦᱚᱲ ᱴᱷᱮᱱ ᱟᱥᱟᱧ ᱫᱚᱦᱚᱭᱮᱫᱟ ᱡᱮ ᱟᱵᱚ ᱵᱚᱱ ᱧᱟᱢ ᱜᱮᱭᱟ ᱢᱮᱱᱛᱮ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ, ᱟᱨ ᱩᱯᱨᱩᱢ ᱠᱷᱟᱴᱚ ᱛᱮ᱾ ᱦᱮᱸ, ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱟᱱᱛᱟᱞ ᱡᱟᱹᱛᱤ ᱵᱟᱥᱟ ᱰᱟᱸᱜᱽᱨᱟ ᱨᱮᱱ ᱢᱟᱹᱡᱷᱤ ᱵᱟᱵᱟ ᱠᱟᱱᱟᱞᱤᱧ, ᱫᱤᱞᱞᱤ ᱫᱤᱥᱚᱢ᱾ ᱟᱹᱞᱤᱧᱟᱜ ᱧᱩᱛᱩᱢ ᱦᱩᱭᱩᱜ ᱠᱟᱱᱟ ᱥᱟᱢᱟᱯᱚᱫᱚ ᱦᱮᱢᱵᱨᱚᱢ᱾ ᱠᱤᱱᱛᱩ ᱟᱹᱞᱤᱧ ᱫᱚ ᱞᱟᱡ ᱡᱟᱞᱟ, ᱨᱮᱸᱜᱮᱡ ᱡᱟᱞᱟ, ᱱᱟᱞᱦᱟ ᱛᱩᱢᱟᱹᱞ ᱫᱤᱞᱞᱤ ᱫᱤᱥᱚᱢ ᱨᱮᱜᱮ ᱢᱮᱱᱟᱜ ᱟᱠᱟᱫ ᱞᱤᱧᱟᱹ᱾ ᱚᱸᱰᱮ ᱜᱮ ᱟᱹᱞᱤᱧ ᱫᱚ ᱵᱟᱥᱟ ᱰᱮᱨᱟ ᱟᱠᱟᱫᱟᱞᱤᱧ, ᱜᱤᱨᱟᱹᱵᱟᱹᱥᱤ ᱠᱟᱛᱮ ᱢᱮᱱᱟᱜ ᱟᱠᱟᱫ ᱞᱤᱧᱟᱹ᱾ ᱢᱤᱫ ᱨᱚᱠᱚᱢ ᱫᱚ ᱚᱸᱰᱮ ᱜᱮ ᱱᱟᱜ ᱠᱷᱟᱱ ᱟᱹᱞᱤᱧ ᱫᱚ ᱥᱮᱴᱮᱞ ᱟᱠᱟᱱᱟᱞᱤᱧ᱾ ᱛᱚ ᱜᱤᱫᱽᱨᱟᱹ ᱯᱤᱫᱽᱨᱟᱹ ᱡᱚᱛᱚ ᱟᱹᱞᱤᱧ ᱫᱚ ᱚᱱᱠᱟ ᱜᱮ, ᱟᱨ ᱚᱱᱟ ᱠᱷᱟᱹᱛᱤᱨ ᱜᱮ ᱟᱹᱞᱤᱧ ᱚᱸᱰᱮ ᱱᱟᱜ ᱠᱷᱟᱱ ᱱᱚᱣᱟ ᱢᱟᱹᱡᱷᱤ ᱟᱹᱨᱤ ᱞᱮᱠᱟᱛᱮ ᱞᱤᱧ ᱥᱟᱯᱲᱟᱣ ᱠᱟᱫᱟ᱾ ᱫᱤᱥᱚᱢ ᱠᱷᱚᱱᱟᱜ ᱢᱟᱹᱡᱷᱤ ᱟᱹᱨᱤ ᱠᱚ ᱟᱹᱞᱤᱧ ᱫᱚᱠᱚ ᱥᱮᱴᱮᱨ ᱞᱮᱱᱟ ᱛᱟᱦᱮᱸ ᱠᱟᱱ᱾ ᱢᱤᱫ ᱵᱟᱨ ᱠᱟᱛᱷᱟ ᱞᱤᱧ ᱞᱟᱹᱭᱟᱜ ᱜᱮ᱾ ᱟᱹᱞᱤᱧ ᱡᱚᱠᱷᱚᱱ ᱪᱟᱞᱟᱣᱮᱱ ᱥᱮᱨᱢᱟ ᱰᱤᱥᱮᱢᱵᱚᱨ ᱨᱮ, 7 ᱰᱤᱥᱮᱢᱵᱚᱨ, 8 ᱰᱤᱥᱮᱢᱵᱚᱨ, 2 ᱫᱤᱱ ᱨᱮᱭᱟᱜ ᱱᱚᱣᱟ ᱢᱟᱹᱡᱷᱤ ᱪᱷᱟᱹᱴᱭᱟᱹᱨ ᱥᱮ ᱱᱚᱣᱟ ᱤᱭᱟᱹ ᱞᱤᱧ ᱫᱚᱦᱚ ᱞᱮᱫᱟ ᱛᱟᱦᱮᱸ ᱠᱟᱱ᱾ ᱛᱚ ᱩᱱ ᱥᱚᱢᱚᱭ ᱫᱤᱥᱚᱢ ᱠᱷᱚᱱᱟᱜ ᱠᱚ ᱥᱮᱴᱮᱨ ᱞᱮᱱ ᱛᱟᱵᱚᱱᱟ ᱛᱟᱦᱮᱸ ᱠᱟᱱ᱾ ᱦᱮᱸ, ᱢᱟᱹᱡᱷᱤ ᱢᱟᱱᱮ ᱡᱚᱠᱷᱚᱱ ᱵᱟᱪᱷᱟᱣ ᱦᱩᱭᱱᱟ, ᱩᱱ ᱥᱚᱢᱚᱭ ᱱᱚᱛᱮ ᱠᱷᱚᱱᱟᱜ ᱜᱚᱢᱠᱮ ᱥᱮᱴᱮᱨ ᱞᱮᱱᱟ ᱛᱟᱦᱮᱸ ᱠᱟᱱ, ᱡᱚᱜᱚ ᱯᱟᱨᱜᱟᱱᱟ ᱵᱟᱵᱟ, ᱱᱤᱛᱚᱜ ᱢᱮᱱᱟᱜ ᱟᱠᱟᱫᱮᱭᱟ, ᱱᱚᱰᱮ ᱥᱮᱴᱮᱨ ᱢᱮᱱᱟᱭᱟ, ᱥᱩᱥᱟᱱᱛ ᱥᱚᱨᱮᱱ ᱜᱚᱢᱠᱮ, ᱟᱨᱦᱚᱸ ᱢᱚᱫᱚᱱ ᱢᱳᱦᱚᱱ ᱵᱟᱥᱠᱮ, ᱟᱨ ᱱᱩᱭ ᱫᱩᱞᱟᱹᱪᱟᱸᱫᱽ ᱢᱟᱱᱰᱤ, ᱵᱟᱵᱩᱞᱟᱞ ᱦᱟᱸᱥᱫᱟ, ᱟᱨᱦᱚᱸ ᱮᱢᱟᱱ ᱠᱚ ᱥᱮᱴᱮᱨ ᱠᱚ ᱛᱟᱦᱮᱸ ᱠᱟᱱᱟ, ᱥᱚᱱᱛᱳᱥ ᱦᱟᱸᱥᱫᱟ᱾ ᱛᱚ ᱦᱚᱸᱜᱼᱚ ᱱᱚᱝᱠᱟ ᱩᱱ ᱥᱚᱢᱚᱭ ᱟᱹᱞᱤᱧ ᱫᱚ ᱟᱹᱞᱤᱧ ᱛᱮᱫᱚ ᱵᱟᱹᱞᱤᱧ ᱵᱟᱪᱷᱟᱣ ᱞᱮᱱᱟ ᱛᱟᱦᱮᱸ ᱠᱟᱱ ᱚᱸᱰᱮ ᱫᱚ ᱫᱤᱞᱞᱤ ᱨᱮᱱ ᱢᱟᱹᱡᱷᱤ ᱵᱟᱵᱟ ᱢᱮᱱᱛᱮ᱾ ᱫᱤᱥᱚᱢ ᱠᱷᱚᱱ ᱪᱟᱞᱟᱣ ᱠᱟᱛᱮᱫ ᱚᱸᱰᱮ ᱢᱟᱹᱡᱷᱤ ᱠᱚ ᱵᱟᱪᱷᱟᱣ ᱦᱚᱴᱚ ᱟᱠᱟᱫ ᱞᱤᱧᱟᱹ᱾ ᱟᱨ ᱟᱞᱮ ᱛᱮᱦᱚᱸ ᱚᱸᱰᱮ ᱢᱤᱫᱴᱟᱝ ᱢᱚᱬᱮ ᱢᱟᱹᱡᱷᱤ ᱵᱟᱵᱟ, ᱢᱚᱬᱮ ᱠᱚ ᱵᱟᱵᱟ ᱟᱛᱮ ᱞᱮ ᱜᱟᱯᱟᱞᱢᱟᱨᱟᱣ ᱠᱟᱛᱮᱫ ᱡᱮ ᱢᱟᱹᱡᱷᱤ ᱵᱚᱱ ᱛᱟᱦᱮᱸ ᱞᱮᱠᱷᱟᱱ ᱫᱚ ᱥᱚᱵᱷᱟᱯᱚᱛᱤ ᱵᱚᱱ ᱫᱚᱦᱚᱭᱮᱭᱟ, ᱥᱮ ᱡᱚᱜᱽ ᱢᱟᱹᱡᱷᱤ ᱞᱮᱠᱟᱛᱮ ᱥᱚᱝᱠᱚᱨ ᱠᱨᱤᱥᱱᱚ ᱢᱟᱱᱰᱤ ᱵᱚᱱ ᱫᱚᱦᱚᱭᱮᱭᱟ, ᱟᱨ ᱯᱟᱨᱟᱱᱤᱠ ᱵᱟᱵᱟ ᱞᱮᱠᱟᱛᱮ ᱰᱚᱠᱴᱚᱨ ᱥᱩᱱᱤᱞ ᱢᱟᱱᱰᱤ, ᱟᱨ ᱢᱟᱱᱮ ᱜᱚᱰᱮᱛ ᱵᱟᱵᱟ ᱞᱮᱠᱟᱛᱮ ᱥᱚᱝᱠᱚᱨ ᱥᱚᱨᱮᱱ, ᱟᱨ ᱠᱩᱰᱟᱹᱢ ᱱᱟᱭᱠᱮ ᱵᱟᱵᱟ ᱞᱮᱠᱟᱛᱮ ᱱᱚᱰᱮ ᱥᱮᱴᱮᱨ ᱢᱮᱱᱟᱜ ᱟᱠᱟᱫᱮᱭᱟ, ᱟᱪᱪᱷᱟ᱾ ᱠᱚᱢᱚᱞᱠᱟᱱᱛ ᱦᱟᱸᱥᱫᱟ, ᱟᱹᱭᱩᱨᱤᱭᱟᱹ ᱵᱟᱵᱟ ᱞᱮᱠᱟᱛᱮ ᱢᱮᱱᱟᱜ ᱟᱠᱟᱫᱮᱭᱟ ᱰᱚᱠᱴᱚᱨ ᱮᱱ.ᱠᱮ. ᱦᱟᱸᱥᱫᱟ, ᱟᱨ ᱫᱟᱹᱭ ᱟᱭᱳ ᱞᱮᱠᱟ ᱛᱮᱦᱚᱸ ᱢᱮᱱᱟᱜ ᱟᱠᱟᱫᱮᱭᱟ᱾ ᱚᱱᱠᱟ ᱞᱮᱠᱟ ᱡᱚᱛᱚ ᱜᱮ ᱟᱞᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ ᱠᱟᱹᱢᱤ ᱨᱮ, ᱡᱟᱦᱟᱸ ᱛᱤᱱᱟᱹᱜ ᱟᱬᱜᱚᱱ ᱦᱩᱭᱩᱜᱼᱟ, ᱡᱚᱛᱚ ᱜᱮ ᱟᱞᱮ ᱚᱸᱰᱮ ᱞᱮ ᱥᱟᱯᱲᱟᱣ ᱠᱟᱛᱮ ᱢᱮᱱᱟᱜ ᱞᱮᱭᱟ᱾ ᱟᱨ ᱱᱚᱣᱟ ᱟᱵᱚᱣᱟᱜ ᱡᱟᱦᱟᱸ ᱠᱳᱰ ᱞᱟᱹᱜᱤᱫ ᱛᱮ ᱡᱟᱦᱟᱸ ᱫᱤᱞᱞᱤ ᱯᱮ ᱪᱟᱞᱟᱜ ᱛᱟᱵᱚᱱᱟ, ᱱᱚᱰᱮ ᱠᱷᱚᱱ ᱫᱤᱥᱚᱢ ᱵᱚᱭᱦᱟ ᱠᱚ, ᱟᱞᱮ ᱞᱮ ᱟᱛᱟᱝ ᱫᱟᱨᱟᱢ ᱯᱮᱭᱟ᱾ ᱟᱨ ᱱᱚᱣᱟ ᱢᱮᱱ ᱠᱟᱛᱮ ᱜᱮ ᱟᱹᱞᱤᱧ ᱢᱟᱹᱡᱷᱤ ᱵᱟᱵᱟ ᱢᱤᱫ ᱵᱟᱨ ᱠᱟᱛᱷᱟᱭ ᱞᱟᱹᱭᱟ, ᱚᱱᱟ ᱠᱚ ᱤᱫᱤ ᱠᱟᱛᱮ ᱜᱮ᱾ ᱢᱟ ᱡᱚᱦᱟᱨ᱾ ᱟᱪᱪᱷᱟ, ᱠᱷᱟᱴᱚ ᱛᱮ, ᱠᱷᱟᱴᱚ ᱛᱮ ᱞᱟᱹᱭ ᱛᱟᱵᱚᱱ ᱢᱮ ᱠᱷᱟᱡ ᱩᱯᱨᱩᱢ᱾ ᱟᱹᱞᱤᱧ ᱫᱚ ᱠᱚᱢᱚᱞᱠᱟᱱᱛᱚ ᱦᱟᱸᱥᱫᱟ, ᱫᱤᱞᱞᱤ ᱰᱮᱨᱟᱵᱟᱥᱟ ᱨᱮᱱ, ᱚᱸᱰᱮ ᱠᱷᱚᱱ ᱞᱤᱧ ᱥᱮᱴᱮᱨ ᱟᱠᱟᱱᱟ᱾ ᱟᱨ ᱱᱚᱰᱮ ᱦᱮᱡ ᱠᱟᱛᱮᱫ ᱟᱹᱰᱤ ᱨᱟᱹᱥᱠᱟᱹ ᱞᱤᱧ ᱵᱩᱡᱽ ᱠᱮᱫᱟ ᱡᱮ ᱦᱚᱸᱜᱼᱚᱭ ᱟᱵᱚᱣᱟᱜ ᱵᱚᱸᱜᱟ ᱵᱩᱨᱩ ᱦᱚᱸᱜᱼᱚ ᱱᱚᱝᱠᱟ ᱪᱟᱞᱟᱜ ᱠᱟᱱᱟ᱾ ᱟᱞᱮ ᱫᱚ ᱫᱤᱞᱞᱤ ᱫᱤᱥᱚᱢ ᱨᱮᱜᱮ ᱱᱟᱠᱷᱟ ᱞᱮ ᱰᱮᱨᱟ ᱟᱠᱟᱱᱟ᱾ ᱟᱪᱪᱷᱟ, ᱟᱪᱪᱷᱟ᱾ ᱚᱸᱰᱮ ᱜᱮ ᱫᱤᱥᱚᱢ ᱫᱚᱞᱮ ᱵᱮᱱᱟᱣ ᱟᱠᱟᱫᱟ᱾ ᱚᱱᱟ ᱠᱷᱟᱹᱛᱤᱨ ᱛᱮ ᱫᱚᱨᱠᱟᱨ ᱛᱟᱦᱮᱸ ᱞᱮᱱᱟ ᱢᱟᱹᱡᱷᱤ ᱯᱟᱨᱜᱟᱱᱟ ᱢᱤᱫᱴᱟᱝ ᱡᱩᱢᱤᱫ ᱫᱚᱨᱠᱟᱨ ᱛᱟᱦᱮᱸ ᱞᱮᱱᱟ᱾ ᱛᱟᱦᱚᱞᱮ ᱱᱚᱣᱟ ᱫᱚ ᱟᱞᱮ ᱚᱸᱰᱮ ᱞᱮ ᱵᱮᱱᱟᱣ ᱥᱟᱹᱛ ᱠᱟᱫᱟ᱾ ᱟᱨ ᱡᱷᱚᱛᱚ ᱜᱮ ᱡᱟᱦᱟᱱᱟᱜ ᱟᱵᱚᱣᱟᱜ ᱢᱮᱱᱟᱜ ᱛᱟᱵᱚᱱᱟ, ᱜᱚᱰᱮᱛ, ᱡᱚᱜᱽ ᱢᱟᱹᱡᱷᱤ, ᱯᱟᱨᱜᱟᱱᱟ ᱢᱟᱹᱡᱷᱤ, ᱚᱱᱟ ᱠᱚ ᱡᱷᱚᱛᱚ ᱞᱮ ᱵᱮᱱᱟᱣ ᱥᱟᱹᱛ ᱠᱟᱫᱟ᱾ ᱟᱨ ᱦᱚᱸᱜᱼᱚᱭ ᱡᱮ ᱫᱤᱥᱚᱢ ᱠᱷᱚᱱ ᱥᱟᱹᱨᱤ ᱫᱷᱚᱨᱚᱢ ᱤᱫᱤ ᱠᱟᱛᱮ ᱡᱟᱦᱟᱸᱭ ᱜᱮᱠᱚ ᱪᱟᱞᱟᱜ ᱠᱟᱱ ᱛᱟᱵᱚᱱᱟ ᱟᱵᱚᱨᱮᱱ, ᱟᱞᱮ ᱡᱷᱚᱛᱚ ᱚᱸᱰᱮ ᱵᱮᱵᱚᱥᱛᱷᱟ ᱞᱮ ᱫᱚᱦᱚ ᱠᱟᱫᱟ ᱟᱛᱟᱝ ᱫᱟᱨᱟᱢ ᱞᱟᱹᱜᱤᱫ ᱛᱮ᱾ ᱟᱨ ᱡᱟᱦᱟᱸ ᱛᱤᱱᱟᱹᱜ ᱠᱟᱹᱢᱤ ᱦᱩᱭᱩᱜᱼᱟ, ᱟᱞᱮ ᱚᱱᱟᱨᱮ ᱜᱚᱲᱚ ᱞᱮ ᱛᱟᱦᱮᱱᱟ᱾ ᱮᱠᱫᱚᱢ᱾ ᱱᱤᱭᱟᱹ ᱜᱮ ᱟᱞᱮᱭᱟᱜ ᱠᱟᱛᱷᱟ ᱫᱚ᱾ ᱮᱠᱫᱚᱢ ᱜᱚᱢᱠᱮ, ᱟᱹᱰᱤ ᱟᱹᱰᱤ ᱥᱟᱨᱦᱟᱣ᱾ ᱡᱚᱦᱟᱨ᱾